ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱮ ᱯᱩᱭᱟᱹ, ᱮ ᱯᱩᱭᱟᱹ, ᱦᱟᱯᱮ ᱯᱩᱭᱟᱹ, ᱤᱫᱤ ᱛᱟᱨᱟᱧ ᱢᱮ ᱮᱱᱟ᱾ ᱦᱟᱯᱮ, ᱦᱟᱯᱮ, ᱛᱤᱸᱜᱩᱭ ᱢᱮ, ᱛᱤᱸᱜᱩᱭ ᱢᱮ, ᱤᱫᱤ ᱛᱟᱨᱟᱧ ᱢᱮ᱾ ᱮᱱᱟ ᱦᱟᱯᱮ, ᱰᱚᱵᱚᱞ ᱛᱟᱨᱟ ᱠᱟᱹᱧ ᱢᱮ ᱢᱟᱥᱮ, ᱪᱮᱫ ᱛᱤᱧ ᱪᱟᱞᱟᱜᱼᱟ ᱱᱤᱛᱚᱜ ᱫᱚ, ᱚᱴᱳ ᱦᱚᱸ ᱵᱟᱹᱱᱩᱜ ᱫᱚ᱾ ᱦᱟᱯᱮ ᱯᱩᱭᱟᱹ, ᱦᱟᱯᱮ, ᱦᱟᱯᱮ, ᱦᱟᱯᱮ᱾ ᱦᱟᱯᱮ, ᱦᱟᱯᱮ, ᱦᱤᱞᱤ᱾ ᱚᱠᱟᱛᱮᱢ ᱫᱟᱹᱲ ᱠᱟᱜᱼᱟ ᱟᱢ ᱫᱚ ᱱᱚᱝᱠᱟ ᱫᱚ? ᱚᱠᱟᱛᱤᱧ ᱪᱟᱞᱟᱜ ᱠᱟᱱᱟ? ᱰᱤᱭᱩᱴᱤᱧ ᱪᱟᱞᱟᱜ ᱠᱟᱱᱟ᱾ ᱰᱤᱭᱩᱴᱤᱢ ᱪᱟᱞᱟᱜ ᱠᱟᱱᱟ, ᱫᱤᱱ ᱦᱤᱞᱳᱜ ᱤᱧ ᱜᱤᱧ ᱤᱫᱤᱭᱮᱫ ᱢᱮᱭᱟ᱾ ᱟᱫᱚ ᱟᱢ ᱜᱮ ᱟᱵᱚ ᱟᱹᱛᱩ ᱠᱷᱚᱱᱮᱢ ᱪᱟᱞᱟᱜ ᱠᱟᱱᱟ, ᱟᱫᱚ ᱵᱟᱢ ᱤᱫᱤ ᱛᱚᱨᱟ ᱜᱚᱫ ᱠᱟᱹᱧᱟ? ᱦᱳᱭ ᱡᱮ, ᱚᱱᱠᱟ ᱛᱮᱜᱮᱢ ᱪᱟᱞᱟᱜ ᱫᱚ᱾ ᱵᱷᱟᱲᱟ ᱦᱚᱸ ᱵᱟᱢ ᱤᱢᱟᱹᱧ ᱠᱟᱱᱟ᱾ ᱵᱷᱟᱲᱟ ᱚᱱᱟ ᱫᱚ ᱵᱟᱥ ᱦᱚᱸ ᱪᱟᱵᱟ ᱞᱮᱱ ᱜᱮ, ᱡᱟᱦᱟᱸ ᱜᱮ ᱤᱧ ᱫᱚ ᱢᱤᱫᱴᱟᱝ ᱦᱟᱵᱤᱞᱫᱟᱨ ᱠᱟᱹᱱᱟᱹᱧ, ᱵᱩᱡᱷᱟᱹᱣ ᱥᱮ? ᱟᱨ ᱦᱟᱵᱤᱞᱫᱟᱨᱟᱜ ᱫᱚᱨᱢᱟ ᱡᱟᱦᱟᱸ ᱢᱮᱱᱟᱜᱼᱟ᱾ ᱦᱳᱭ, ᱵᱩᱡᱷᱟᱹᱣ ᱫᱟᱲᱮᱭᱟᱜ ᱠᱟᱱ ᱜᱤᱭᱟᱹᱧ ᱤᱧ ᱦᱚᱸ, ᱢᱤᱫᱴᱤᱡ ᱥᱩᱱᱩᱢ ᱞᱚᱜ ᱠᱟᱱ ᱛᱟᱢᱟ᱾ ᱟᱯᱮ ᱫᱚ ᱚᱱᱟ ᱫᱚᱧ ᱮᱢᱟᱢ ᱜᱮᱭᱟ᱾ ᱠᱷᱟᱹᱞᱤ ᱤᱧᱡᱮᱠᱥᱚᱱ ᱱᱚᱝᱠᱟ ᱫᱮᱠᱷᱟᱣ ᱵᱟᱲᱟ ᱛᱮᱜᱮ ᱯᱩᱭᱥᱟᱹ, ᱵᱩᱡᱷᱟᱹᱣ ᱥᱮ? ᱫᱮᱠᱷᱟᱣ ᱵᱟᱲᱟ ᱠᱚᱫᱚ ᱵᱟᱝᱟ, ᱚᱞ ᱦᱚᱸ ᱦᱩᱭᱩᱜᱼᱟ᱾ ᱚᱞ ᱚᱱᱮ ᱡᱟᱦᱟᱱᱟᱜ ᱜᱮᱯᱮ ᱚᱞᱮᱫ ᱨᱮᱦᱚᱸ ᱚᱱᱟ ᱦᱚᱸ ᱯᱚᱭᱥᱟ᱾ ᱡᱟᱦᱟᱱᱟᱜ ᱠᱚᱫᱚ ᱵᱟᱝᱟ, ᱦᱚᱲᱟᱜ ᱪᱤᱠᱟᱹᱛᱮᱢ ᱵᱟᱲᱟᱭᱟ ᱡᱚᱛᱚᱣᱟᱜ ᱫᱚ, ᱦᱮᱸ? ᱨᱟᱱ ᱢᱟᱯᱮ ᱚᱞᱟ, ᱚᱱᱟ ᱢᱟ ᱠᱷᱟᱹᱞᱤ ᱜᱮᱯᱮ ᱜᱟᱨ ᱤᱫᱤᱭᱟᱯᱮ, ᱢᱟᱱᱮ ᱰᱷᱚᱸᱰᱵᱤᱧ ᱞᱮᱠᱟ ᱠᱷᱟᱹᱞᱤ ᱦᱟᱱᱛᱮ ᱱᱟᱛᱮ ᱵᱮᱫᱷᱟᱣ ᱟᱛᱮᱫ ᱯᱮ ᱜᱟᱨ ᱚᱱᱟ ᱫᱚ ᱚᱱᱠᱟ ᱜᱮᱞᱮ ᱪᱮᱫ ᱟᱠᱟᱫ ᱫᱚ, ᱚᱱᱟ ᱚᱱᱠᱟ ᱜᱮᱠᱚ ᱚᱞᱟ᱾ ᱜᱚᱦᱚᱲ ᱤᱫᱤ ᱯᱮ, ᱜᱟᱨ ᱤᱫᱤ ᱞᱮᱠᱷᱟᱱ ᱜᱮ 300 ᱴᱟᱠᱟ ᱫᱮ᱾ ᱚᱱᱟ ᱫᱚ ᱨᱟᱱ ᱠᱟᱱᱟ ᱥᱮ ᱟᱨ ᱪᱮᱫ ᱠᱟᱱᱟ, ᱟᱯᱮ ᱯᱮ ᱵᱟᱲᱟᱭᱟ᱾ ᱨᱟᱱ ᱠᱟᱱᱟ, ᱚᱱᱟ ᱫᱚ ᱴᱷᱤᱠᱟᱹ ᱟᱛᱮ ᱜᱮ ᱦᱚᱲ ᱠᱚᱠᱚ ᱡᱚᱢᱮᱫ ᱛᱮᱠᱚ ᱵᱮᱥᱚᱜ ᱠᱟᱱ ᱫᱚ᱾ ᱟᱪᱪᱷᱟ, ᱡᱟᱦᱟᱸ ᱠᱟᱱ ᱜᱮ, ᱫᱮ, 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 ᱫᱩᱲᱩᱵ ᱢᱮ᱾ ᱤᱧ ᱢᱟ ᱡᱟᱹᱦᱩ ᱢᱟᱥᱮ ᱱᱤᱭᱟᱹ ᱨᱮᱜᱮ ᱵᱟᱹᱜᱤ ᱦᱚᱴᱚᱣᱟᱹᱧ ᱠᱮᱫᱟ᱾ ᱵᱷᱟᱲᱟᱢ ᱤᱢᱟᱹᱧᱟ ᱦᱤᱞᱤ, ᱦᱮᱸ? ᱮᱢᱟᱢᱟᱹᱧ ᱦᱟᱸᱜ, ᱚᱱᱟ ᱠᱚᱫᱚ ᱟᱞᱚᱢ ᱪᱤᱱᱛᱟᱹᱜᱼᱟ᱾ ᱪᱚᱞᱚ, ᱪᱚᱞᱚ, ᱪᱚᱞᱚ᱾ ᱦᱳᱭ᱾ ᱮ ᱵᱟ, ᱮ ᱵᱟ, ᱮ ᱵᱟ, ᱮ ᱵᱟ᱾ ᱮ ᱵᱟ, ᱛᱤᱸᱜᱩ, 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 ᱛᱤᱸᱜᱩ ᱞᱟᱝ᱾ ᱪᱮᱫ ᱪᱤᱠᱟᱹᱭᱮᱱᱟ ᱭᱟ? ᱟᱢ ᱚᱠᱟᱛᱮ ᱟᱫᱚᱢ ᱪᱟᱞᱟᱜ ᱠᱟᱱᱟ ᱰᱤᱭᱩᱴᱤ? ᱪᱮᱫ ᱤᱧ ᱢᱮᱛᱟᱢᱟ? ᱮ ᱵᱟᱹᱵᱩ, ᱟᱫᱚ ᱫᱚᱛᱚ ᱠᱚᱭ ᱦᱚᱨᱚᱜ ᱟᱠᱟᱫ ᱫᱚ ᱚᱠᱟᱛᱮ ᱪᱟᱞᱟᱜ? ᱟᱢ ᱫᱚ ᱵᱟᱢ ᱴᱷᱤᱠᱟᱹᱧ ᱠᱟᱱᱟ, ᱚᱠᱟᱛᱤᱧ ᱥᱮᱱᱚᱜ ᱠᱟᱱᱟ? ᱮ ᱵᱟ, ᱦᱚᱞᱟ ᱧᱤᱫᱟᱹ ᱚᱱᱟ ᱟᱴᱮᱫ ᱨᱮ ᱜᱤᱛᱤᱡ ᱡᱚᱦᱚᱜ ᱪᱮᱫ ᱤᱧ ᱞᱟᱹᱭᱟᱢ ᱠᱟᱱ ᱛᱟᱦᱮᱸᱫ, ᱮᱢ ᱦᱤᱲᱤᱧ ᱠᱮᱫᱟ? ᱟᱴᱮᱫ ᱨᱮ ᱜᱤᱛᱤᱡ ᱡᱚᱦᱚᱜ? ᱦᱳᱭ᱾ ᱚᱦᱚ᱾ ᱪᱮᱫ ᱠᱚᱭᱟ? ᱚᱱᱟ ᱵᱮᱜᱽ ᱠᱟᱛᱷᱟ᱾ ᱵᱮᱜᱽ ᱠᱟᱛᱷᱟᱭ ᱢᱮᱛᱟᱹᱧ ᱠᱟᱱ ᱛᱟᱦᱮᱸᱫ, ᱦᱳᱭ᱾ ᱵᱩᱡᱷᱟᱹᱣ᱾ ᱟᱪᱪᱷᱟ, ᱟᱫᱚ ᱱᱟᱣᱟ ᱵᱮᱜᱽ ᱦᱟᱛᱟᱣ ᱦᱚᱪᱚ ᱢᱮ᱾ ᱦᱳᱭ, ᱦᱳᱭ᱾ ᱦᱳᱭ, ᱟᱫᱚ ᱢᱮᱴᱨᱤᱠ ᱯᱚᱨᱤᱠᱠᱷᱟ ᱢᱟᱧ ᱮᱢ ᱠᱮᱫ, ᱟᱫᱚ ᱠᱚᱞᱮᱡᱽ ᱤᱧ ᱪᱟᱞᱟᱜᱼᱟ, ᱵᱮᱜᱽ ᱦᱚᱸ ᱵᱟᱹᱱᱩᱜ ᱛᱤᱧᱟ, ᱪᱮᱫ ᱛᱮ? ᱠᱚᱞᱮᱡᱽ ᱮᱢ ᱪᱟᱞᱟᱜᱼᱟ ᱡᱮ, ᱠᱚᱞᱮᱡᱽ ᱮᱢ ᱪᱟᱞᱟᱜᱼᱟ, ᱚᱱᱟ ᱢᱟ ᱴᱷᱤᱠ ᱠᱟᱛᱷᱟ ᱜᱮ, ᱦᱟᱯᱮ ᱨᱮᱡᱟᱞᱴ ᱠᱚ ᱩᱰᱩᱠ ᱵᱟᱲᱟ ᱞᱮᱱ ᱜᱮ, ᱪᱟᱞᱟᱣ ᱠᱷᱟᱱᱮᱢ ᱪᱟᱞᱟᱜᱼᱟ, ᱵᱩᱡᱷᱟᱹᱣ᱾ ᱦᱳᱭ᱾ ᱮ ᱵᱟᱵᱟ, ᱵᱟᱝᱟ, ᱜᱟᱛᱮ ᱜᱤᱫᱽᱨᱟᱹ ᱠᱚᱫᱚ ᱡᱷᱚᱛᱚ ᱠᱚ ᱠᱤᱨᱤᱧᱟᱜ ᱠᱚᱣᱟ ᱠᱚ, ᱟᱫᱚ ᱞᱟᱥᱴ ᱨᱮ ᱵᱟᱠᱷᱟᱱ ᱵᱩᱨᱟᱹ ᱛᱮᱱᱟᱜ ᱨᱮ ᱦᱟᱸᱜ ᱤᱧ ᱤᱫᱤᱭᱟ ᱱᱟᱦᱟᱜ᱾ ᱢᱟᱱᱮ ᱵᱩᱨᱟᱹ ᱨᱮ ᱡᱷᱚᱛᱚ ᱥᱟᱢᱵᱟᱣ ᱠᱟᱛᱮ ᱮᱢ ᱤᱫᱤᱭᱟ? ᱟᱫᱚ ᱚᱱᱟ ᱠᱷᱟᱹᱛᱤᱨ ᱤᱧ ᱞᱟᱹᱭᱟᱢ ᱠᱟᱱᱟ, ᱵᱮᱜᱽ ᱠᱤᱨᱤᱧ ᱦᱚᱫᱟᱹᱧ ᱢᱮ ᱞᱚᱜᱚᱱ᱾ ᱚᱱᱟ ᱦᱚᱸ ᱴᱷᱤᱠ ᱠᱟᱛᱷᱟ ᱜᱮ ᱡᱮ, ᱵᱟᱠᱷᱟᱡ 2 ᱪᱟᱸᱫᱚ ᱜᱟᱱ ᱫᱚ ᱵᱩᱨᱟᱹ ᱨᱮ ᱤᱫᱤ ᱦᱟᱛᱟᱲ ᱛᱟᱞᱟᱝ ᱢᱮ, ᱵᱩᱡᱷᱟᱹᱣ? ᱵᱩᱨᱟᱹ ᱨᱤᱧ ᱤᱫᱤᱭᱟ? ᱵᱩᱨᱟᱹ ᱨᱮ ᱟᱨ ᱫᱚᱨᱢᱟ ᱠᱚ ᱧᱟᱢ ᱞᱮᱜᱮ, ᱵᱟᱲᱟᱭ ᱜᱮᱭᱟᱢ, ᱱᱚᱣᱟ ᱥᱚᱨᱠᱟᱨ ᱠᱟᱛᱷᱟ ᱥᱮ, ᱦᱚᱸ᱾ ᱥᱚᱨᱠᱟᱨ ᱪᱟᱹᱠᱨᱤ ᱨᱮ ᱫᱚᱨᱢᱟ ᱥᱟᱭ ᱢᱟᱨᱤ ᱵᱟᱝ ᱧᱟᱢᱚᱜᱼᱟ, ᱵᱩᱡᱷᱟᱹᱣ, ᱞᱮᱴᱚᱜ ᱜᱮᱭᱟ᱾ ᱟᱪᱪᱷᱟ᱾ ᱚᱱᱟ ᱠᱷᱟᱹᱛᱤᱨ ᱤᱧ ᱞᱟᱹᱭᱮᱫᱼᱟ, ᱵᱩᱨᱟᱹ ᱛᱮᱱᱟᱜ ᱨᱮ ᱤᱫᱤ ᱦᱟᱛᱟᱲ ᱢᱮ᱾ ᱛᱟᱭᱚᱢ ᱛᱮ ᱟᱫᱚᱢ ᱠᱤᱨᱤᱧ ᱩᱛᱟᱹᱨᱟᱹᱧᱟ? ᱦᱳᱭ᱾ ᱚ ᱦᱚᱸ᱾ ᱵᱟᱝ ᱜᱟᱱᱚᱜᱼᱟ? ᱚ, ᱜᱟᱱ ᱫᱚ ᱜᱟᱱᱚᱜ ᱜᱮᱭᱟ, ᱟᱫᱚ ᱚᱱᱟ ᱢᱤᱫᱴᱟᱝ ᱵᱩᱨᱟᱹ ᱨᱮᱢᱟ ᱚᱱᱟ ᱥᱟᱠᱟᱢ ᱢᱮᱱᱟᱜᱼᱟ᱾ ᱥᱟᱠᱟᱢ ᱵᱟ? ᱟᱫᱚ? ᱦᱮᱸ, ᱟᱨ ᱢᱤᱫᱴᱟᱝ ᱵᱩᱨᱟᱹ ᱛᱟᱦᱮᱸ ᱠᱟᱱ ᱫᱚ᱾ ᱟᱨ ᱢᱤᱫᱴᱟᱝ ᱵᱩᱨᱟᱹ ᱫᱚ ᱚᱱᱮ ᱥᱤᱢᱮ ᱵᱚᱨᱥᱮ ᱟᱠᱟᱱ᱾ ᱪᱮᱫ ᱫᱚ ᱵᱟᱠᱷᱟᱱ ᱚᱱᱟ ᱡᱟᱹᱲᱤ ᱵᱩᱨᱟᱹ ᱜᱤᱧ ᱤᱫᱤᱭᱟ᱾ ᱟᱪᱪᱷᱟ, ᱟᱞᱚᱢ ᱴᱮᱱᱥᱚᱱᱚᱜᱼᱟ, ᱴᱷᱤᱠ ᱜᱮᱭᱟ᱾ ᱮᱥᱮᱫ ᱪᱟᱵᱟ ᱟᱠᱟᱱ ᱠᱷᱟᱱ ᱫᱚ ᱴᱷᱤᱠ ᱜᱮᱭᱟ, ᱤᱧᱤᱧ ᱧᱮᱞᱮᱫᱼᱟ ᱦᱟᱸᱜ, ᱦᱮᱸ? ᱦᱚᱸ᱾ ᱤᱧᱤᱧ ᱧᱮᱞᱮᱫᱼᱟ ᱦᱟᱸᱜ, ᱤᱧ ᱢᱤᱫᱴᱟᱝ ᱜᱟᱱ, ᱡᱟᱦᱟᱸ ᱞᱮᱠᱟᱱᱟᱜ ᱜᱮ ᱢᱤᱫᱴᱟᱝ ᱤᱧ ᱟᱹᱜᱩᱣᱟᱢᱟ ᱵᱟᱠᱷᱟᱡ᱾ ᱡᱟᱦᱟᱸ ᱞᱮᱠᱟᱱᱟᱜ ᱫᱚ ᱵᱟᱝ, ᱤᱧ ᱫᱚ ᱠᱟᱹᱴᱩᱱᱮ ᱛᱟᱦᱮᱸ ᱠᱚᱜᱼᱟ ᱯᱟᱹᱪᱷᱞᱟᱹ ᱨᱮ, ᱴᱟᱝᱠᱟ ᱴᱷᱟᱹᱠᱩᱨ᱾ ᱯᱟᱹᱪᱷᱞᱟᱹ ᱨᱮ ᱢᱟᱱᱮ ᱠᱟᱹᱴᱩᱱ ᱡᱟᱸᱜᱟᱭ ᱛᱩᱞ ᱠᱟᱜ ᱢᱟᱭ? ᱦᱳᱭ, ᱦᱳᱭ, ᱦᱳᱭ᱾ ᱚᱠᱟ ᱡᱟᱸᱜᱟᱭ ᱛᱩᱞ ᱠᱟᱜᱼᱟᱭ? ᱮ ᱵᱟ, ᱚᱱᱟ ᱞᱮᱸᱜᱟ ᱡᱟᱸᱜᱟ, ᱚᱱᱟ ᱵᱚᱦᱚᱜ ᱥᱮᱱᱮ ᱛᱩᱞ ᱠᱟᱜ ᱫᱚ᱾ ᱚᱱᱠᱟᱱᱟᱜ ᱤᱧ ᱦᱟᱛᱟᱣᱟ᱾ ᱚᱱᱟ ᱛᱩᱞᱟᱜ ᱜᱮ? ᱦᱳᱭ, ᱚᱱᱠᱟᱱᱟᱜ ᱜᱤᱧ ᱠᱩᱥᱤᱭᱟᱜᱼᱟ ᱤᱧ ᱫᱚ᱾ ᱮ ᱠᱩᱭᱟᱹ, ᱦᱟᱛᱟᱣ ᱢᱮᱥᱮ, ᱡᱟᱦᱟᱸ ᱛᱤᱱᱟᱹᱜ ᱜᱮ ᱯᱩᱭᱥᱟᱹ ᱴᱷᱤᱠ ᱜᱮᱭᱟ᱾ ᱢᱮᱱᱟᱜ ᱟᱠᱟᱫ ᱵᱩᱡᱷᱟᱹᱣ᱾ ᱭᱟ, ᱪᱮᱫ ᱤᱧ ᱢᱮᱛᱟᱢᱟ, ᱟᱢ ᱢᱟᱨᱟᱝ ᱟᱭᱳ ᱠᱩᱞᱤᱭᱮ ᱢᱮᱥᱮ, ᱩᱱᱤ ᱱᱤᱛᱚᱜ ᱫᱷᱟᱹᱵᱤᱡ, ᱦᱚᱸ, ᱩᱱᱤ ᱞᱮᱯᱲᱟ ᱟᱹᱣᱨᱤ ᱦᱟᱛᱟᱣᱟᱭᱟᱭ, ᱵᱩᱡᱷᱟᱹᱣ? ᱚ ᱦᱚᱸ᱾ ᱟᱨ ᱟᱢ ᱡᱮᱢ ᱞᱚᱜᱚᱱ ᱪᱟᱵᱟᱭᱮᱱᱟ᱾ ᱟᱹᱣᱨᱤ ᱠᱷᱚᱡᱮᱭᱟᱭ ᱥᱮ ᱵᱟᱹᱵᱩ, ᱚᱱᱟ ᱠᱷᱟᱹᱛᱤᱨ ᱵᱟᱹᱧ ᱦᱟᱛᱟᱣ ᱠᱟᱫᱟ᱾ ᱚ, ᱟᱫᱚ ᱵᱟᱠᱷᱟᱱ ᱟᱹᱠᱤᱱᱟᱜ ᱟᱫᱚ ᱯᱩᱭᱥᱟᱹ ᱠᱚᱦᱚᱸ ᱵᱟᱹᱱᱩᱜ ᱠᱷᱟᱱ, ᱟᱞᱟᱝᱟᱜ ᱫᱚ ᱢᱮᱱᱟᱜ ᱫᱚ᱾ ᱭᱟ, ᱢᱮᱱᱟᱜ ᱫᱚ ᱢᱮᱱᱟᱜ ᱜᱮᱭᱟ, ᱤᱧ ᱫᱩᱧ ᱞᱟᱹᱭᱮᱜᱼᱟ ᱵᱟᱹᱱᱩᱜᱼᱟ, ᱢᱮᱱᱟᱜ ᱫᱚ ᱢᱮᱱᱟᱜ ᱜᱮᱭᱟ᱾ ᱦᱮᱸ᱾ ᱤᱧ ᱯᱟᱹᱛᱭᱟᱹᱜ ᱠᱟᱹᱱᱟᱹᱧ, ᱤᱧ ᱦᱚᱸ ᱯᱩᱞᱤᱥ ᱨᱮ ᱢᱮᱱᱟᱹᱧᱟ, ᱵᱩᱡᱷᱟᱹᱣ ᱥᱮ? ᱦᱮᱸ᱾ ᱢᱮᱱᱠᱷᱟᱱ ᱪᱟᱹᱠᱨᱤᱴᱟ ᱦᱩᱰᱤᱧ ᱧᱚᱜ ᱜᱮᱭᱟ, ᱯᱩᱭᱥᱟᱹ ᱯᱚᱛᱚᱨ ᱱᱚᱜᱼᱚᱭ ᱡᱮ ᱜᱟᱹᱰᱤ ᱢᱚᱴᱚᱨ ᱨᱮᱜᱮ ᱪᱟᱞᱟᱜ ᱠᱟᱱᱟ ᱟᱹᱰᱤ ᱜᱟᱱ, ᱵᱩᱡᱷᱟᱹᱣ ᱥᱮ? ᱟᱪᱪᱷᱟ᱾ ᱟᱨᱦᱚᱸ ᱞᱳᱱ ᱛᱮ ᱦᱟᱱᱟ ᱱᱟᱣᱟ ᱡᱤᱱᱤᱥ, ᱚᱱᱟ ᱯᱷᱨᱤᱡᱽ ᱠᱚᱞᱟᱝ ᱦᱟᱛᱟᱣ ᱠᱟᱜᱼᱟ᱾ ᱦᱮᱸ᱾ ᱚᱱᱟ ᱠᱚ ᱵᱟᱢ ᱵᱩᱡᱷᱟᱹᱣ ᱫᱟᱲᱮᱭᱟᱜ ᱠᱟᱱᱟ, ᱯᱩᱭᱥᱟᱹ ᱪᱟᱞᱟᱜ ᱠᱟᱱᱟ ᱟᱨ ᱟᱢ ᱪᱮᱫ ᱦᱚᱸ ᱵᱟᱢ ᱠᱷᱟᱹᱴᱩᱭᱮᱫᱼᱟ᱾ ᱦᱮᱸ᱾ ᱫᱟᱬᱟ ᱟᱨ ᱫᱟᱬᱟ ᱨᱮ᱾ ᱦᱮᱸ, ᱟᱫᱚ ᱱᱤᱛᱚᱜ ᱫᱚ ᱪᱮᱫ ᱮ ᱠᱟᱹᱢᱤᱭᱟ ᱱᱤᱛ ᱢᱟᱢ ᱠᱚᱞᱮᱡᱟᱢ ᱞᱟᱹᱭᱮᱜᱼᱟ᱾ ᱟᱫᱚ ᱯᱚᱨᱤᱠᱠᱷᱟ ᱠᱚ ᱪᱟᱵᱟ ᱟᱠᱟᱱ ᱛᱤᱧ ᱫᱟᱬᱟ ᱵᱟᱲᱟ ᱦᱟᱛᱟᱲᱤᱧ ᱫᱚ᱾ ᱦᱚᱸ, ᱚᱱᱟᱧ ᱵᱩᱡᱷᱟᱹᱣ ᱫᱟᱲᱮᱭᱟᱜ ᱠᱟᱱᱟ, ᱴᱷᱤᱠ ᱜᱮᱭᱟ᱾ ᱵᱩᱡᱷᱟᱹᱣᱮᱫᱼᱟᱢ, ᱟᱢᱟᱜ ᱠᱟᱛᱷᱟ ᱦᱚᱸᱧ ᱫᱚᱦᱚᱭᱮᱫᱼᱟ, ᱦᱩᱭᱱᱟ? ᱦᱚᱸ᱾ ᱟᱢᱤᱧ ᱠᱤᱨᱤᱧ ᱟᱢᱟ, ᱟᱞᱚᱢ ᱴᱮᱱᱥᱚᱱᱚᱜᱼᱟ, ᱦᱮᱸ? ᱦᱚᱸ, ᱦᱚᱸ᱾ ᱱᱤᱛᱚᱜ ᱫᱚ ᱪᱟᱞᱟᱣ ᱦᱚᱪᱚᱧ ᱢᱮ, ᱦᱮᱸ? ᱟᱪᱪᱷᱟ, ᱴᱷᱤᱠ ᱜᱮᱭᱟ, ᱵᱟ, ᱱᱤᱦᱟᱹᱛᱤ ᱟᱹᱜᱩᱧ᱾ ᱦᱚᱸ, ᱦᱚᱸ᱾ ᱦᱳᱭ᱾ ᱵᱟᱵᱟ, ᱰᱮᱨᱤᱜ ᱠᱟᱱᱟᱞᱤᱧ ᱟᱨᱦᱚᱸ᱾ ᱢᱟ, ᱦᱩᱭᱱᱟ᱾ ᱢᱟ, ᱪᱟᱞᱟᱜ ᱵᱤᱱ, ᱦᱳᱭ᱾ ᱦᱚᱸ᱾ ᱢᱟ, ᱵᱟᱭ ᱪᱟᱞᱟᱜ ᱟᱹᱞᱤᱧ᱾ ᱴᱷᱤᱠ ᱜᱮᱭᱟ, ᱦᱮᱸ᱾ ᱟᱞᱚᱢ ᱦᱤᱲᱤᱧᱟ, ᱱᱤᱦᱟᱹᱛᱤ ᱟᱹᱜᱩᱧ᱾ ᱦᱚᱸ, ᱱᱤᱦᱟᱹᱛ᱾ ᱦᱟᱯᱮ, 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 ᱦᱟᱯᱮ᱾ ᱟᱢ ᱫᱚ ᱚᱠᱟᱛᱮ ᱟᱨᱦᱚᱸᱢ ᱦᱮᱡ ᱮᱱᱟ ᱢᱟᱥᱮ? ᱟᱫᱚ ᱟᱡ ᱥᱟᱞᱟᱜ ᱤᱧ ᱦᱮᱡ ᱛᱚᱨᱟᱭᱮᱱᱟ, ᱤᱧ ᱢᱮᱱᱮᱫ ᱯᱟᱞᱮ ᱪᱮᱫ ᱠᱚ ᱟᱨᱦᱚᱸ ᱞᱟᱹᱭ ᱠᱷᱟᱱ᱾ ᱟᱞᱟᱝ ᱫᱚᱞᱟᱝ ᱨᱚᱯᱚᱲ ᱛᱚᱯᱟᱜ ᱠᱟᱜᱼᱟ, ᱱᱩᱭ ᱞᱮᱯᱲᱟ ᱫᱚ ᱱᱤᱛᱚᱜ ᱦᱮᱡ ᱮᱱᱟᱭ, ᱟᱡ ᱟᱭᱳ ᱪᱮᱫ ᱛᱟᱨᱮ ᱢᱮᱛᱟᱭ ᱞᱟᱹᱜᱤᱫ ᱟᱭ᱾ ᱟᱢ ᱱᱤᱛᱚᱜ ᱟᱨᱦᱚᱸ ᱪᱮᱫ ᱩᱭᱦᱟᱹᱨ ᱠᱟᱛᱮ ᱟᱨ ᱞᱮᱯᱲᱟ ᱡᱩᱫᱤ ᱟᱨᱦᱚᱸ ᱪᱚᱨᱚᱠ ᱪᱚᱨᱚᱠ ᱡᱤᱱᱤᱥᱮ ᱞᱟᱹᱭᱟ, ᱤᱧ ᱚᱱᱟ ᱠᱷᱟᱹᱛᱤᱨ ᱚᱱᱟ ᱟᱫᱚ ᱟᱢ ᱛᱷᱤᱨ ᱠᱚᱜ ᱢᱮ ᱦᱳ, ᱛᱷᱤᱨ ᱠᱚᱜ ᱢᱮ᱾ ᱪᱮᱫ ᱟᱹᱠᱤᱱ ᱨᱚᱯᱚᱲ ᱦᱟᱛᱟᱣ᱾ ᱟᱭᱳ, ᱠᱟᱛᱷᱟ ᱫᱚ ᱱᱚᱣᱟ ᱜᱮ᱾ ᱦᱮᱸ᱾ ᱟᱨ ᱵᱳᱨᱰ ᱯᱚᱨᱤᱠᱠᱷᱟ ᱢᱟ ᱛᱤᱧ ᱪᱟᱵᱟᱭᱮᱱᱟ᱾ ᱦᱮᱸ᱾ ᱟᱫᱚ ᱠᱚᱞᱮᱡᱽ ᱤᱧ ᱥᱮᱱᱚᱜᱼᱟ ᱱᱟᱦᱟᱜ᱾ ᱦᱳᱭ᱾ ᱱᱚᱣᱟ ᱪᱚᱯᱚᱞ ᱢᱟ ᱵᱷᱩᱜᱟᱹᱜ ᱪᱟᱵᱟᱭᱮᱱᱟ᱾ ᱦᱮᱸ᱾ ᱟᱫᱚ ᱱᱟᱣᱟ ᱵᱩᱴ ᱟᱨ ᱵᱮᱞᱴ ᱠᱤᱨᱤᱧᱟᱹᱧ ᱢᱮ᱾ ᱟᱢᱟᱜ ᱫᱚ ᱢᱮᱱᱟᱜ ᱜᱮ᱾ ᱢᱟᱥᱮ, ᱮ ᱵᱟᱹᱵᱩ, ᱵᱮᱥ ᱜᱮᱛᱟᱢ ᱫᱚ ᱪᱚᱯᱚᱞ ᱢᱟ᱾ ᱵᱟᱝ ᱟᱭᱳ, ᱱᱚᱣᱟ ᱫᱚ ᱵᱷᱩᱜᱟᱹᱜ ᱮᱱᱟ, ᱵᱟᱠᱷᱟᱡ ᱤᱧ ᱞᱮᱵᱮᱫ ᱠᱷᱟᱱ ᱠᱩᱲᱤ ᱵᱟᱠᱚ ᱠᱩᱥᱤᱭᱟᱹᱧᱟ ᱠᱚᱞᱮᱡᱽ ᱨᱮ ᱱᱟᱦᱟᱜ᱾ ᱱᱩᱭ ᱠᱚᱲᱟ ᱜᱤᱫᱽᱨᱟᱹ ᱟᱨᱦᱚᱸ ᱮᱴᱟᱜ ᱡᱷᱟᱢᱮᱞᱟ᱾ ᱦᱳᱭ᱾ ᱮ ᱵᱟᱹᱵᱩ, ᱠᱤᱨᱤᱧ ᱟᱢᱟᱹᱧ ᱦᱟᱸᱜ, ᱟᱫᱚ ᱠᱚᱞᱮᱡᱽ ᱪᱟᱞᱟᱣ ᱞᱮᱱ ᱢᱮ᱾ ᱜᱮᱠᱚ ᱦᱟᱛᱟᱣ ᱠᱚᱜ ᱜᱮ᱾ ᱟᱫᱤᱭᱳ, ᱟᱢ ᱫᱚ ᱨᱮᱡᱟᱞᱴ ᱦᱚᱸ ᱚᱰᱚᱠ ᱦᱤᱡᱩᱜ ᱠᱟᱱᱟ ᱱᱟᱦᱟᱜ ᱯᱟᱞᱮᱱᱚᱜ᱾ ᱵᱮᱥᱟ, ᱟᱨ ᱵᱮᱥᱟ᱾ ᱦᱳᱭ᱾ ᱢᱟᱥᱴᱚᱨᱮ ᱯᱷᱳᱱ ᱞᱮᱜᱼᱟ, ᱡᱮ ᱠᱚᱞᱮᱡᱽ ᱮᱢ ᱪᱟᱞᱟᱜ ᱠᱷᱟᱱ ᱫᱚ ᱱᱟᱣᱟ ᱱᱟᱣᱟ ᱡᱩᱛᱟ ᱠᱚ, ᱵᱮᱜᱽ ᱠᱚ, ᱟᱪᱪᱷᱟ᱾ ᱠᱤᱨᱤᱧ ᱦᱚᱪᱚ ᱢᱟᱢ ᱟᱭᱳ ᱱᱟᱦᱟᱜ᱾ ᱚ, ᱚᱱᱟ ᱠᱚ ᱞᱟᱹᱭ ᱠᱟᱜ ᱢᱮᱭᱟ ᱵᱟᱝ? ᱦᱳᱭ᱾ ᱦᱳᱭ, ᱛᱚᱵᱮ ᱛᱤᱥ ᱠᱷᱚᱱ ᱠᱚᱞᱮᱡᱽ ᱮᱢ ᱪᱟᱞᱟᱜᱼᱟ, ᱩᱱ ᱦᱤᱞᱳᱜ ᱜᱤᱧ ᱠᱤᱨᱤᱧ ᱟᱢᱟ᱾ ᱟᱪᱪᱷᱟ ᱵᱟᱹᱵᱩ, ᱦᱮᱸ, ᱟᱸᱡᱚᱢ ᱢᱮ, ᱠᱟᱹᱴᱤᱡ ᱰᱤᱭᱩᱴᱤ ᱴᱟᱭᱤᱢ ᱦᱩᱭᱮᱱ ᱛᱟᱹᱞᱤᱧᱟ, ᱟᱢ ᱟᱭᱳ ᱛᱟᱹᱞᱤᱧᱟᱜ, ᱵᱩᱡᱷᱟᱹᱣ? ᱦᱳᱭ᱾ ᱟᱨ ᱪᱟᱞᱟᱣ ᱦᱚᱪᱚ ᱞᱤᱧ ᱢᱮ, ᱟᱹᱜᱩᱣᱟᱢᱟᱭ ᱦᱟᱸᱜ, ᱦᱮᱸ? ᱦᱳᱭ᱾ ᱟᱹᱜᱩᱣᱟᱢᱟᱭ᱾ ᱟᱞᱚᱢ ᱦᱤᱲᱤᱧᱟ ᱛᱚᱵᱮ ᱠᱷᱟᱱ᱾ ᱵᱟᱹᱧ ᱦᱤᱲᱤᱧᱟ ᱵᱟᱹᱵᱩ, ᱟᱹᱜᱩᱣᱟᱢᱟᱭ᱾ ᱟᱨ ᱵᱟᱠᱷᱟᱱ ᱫᱚ ᱠᱚᱞᱮᱡᱽ ᱵᱟᱹᱧ ᱪᱟᱞᱟᱜᱼᱟ᱾ ᱵᱟᱝᱟ ᱵᱟᱹᱵᱩ, ᱪᱟᱞᱟᱜᱼᱟ᱾ ᱭᱟ, ᱟᱢ ᱫᱚ ᱟᱞᱚᱢ ᱩᱭᱩᱝ ᱠᱤᱱᱟ᱾ ᱦᱳᱭ᱾ ᱵᱟᱝᱟ, ᱵᱟᱹᱧ ᱩᱭᱩᱝ᱾ ᱦᱚᱲ ᱠᱚᱠᱚ ᱞᱟᱹᱭᱟ, ᱟᱡ ᱟᱭᱳ, ᱟᱢᱟᱜ ᱫᱚ ᱡᱩᱛᱟᱹ ᱦᱮᱱᱟᱜ ᱜᱮᱫᱚ᱾ ᱪᱟᱹᱠᱨᱤ ᱠᱟᱜ ᱨᱮᱦᱚᱸ ᱠᱚᱲᱟ ᱜᱤᱫᱽᱨᱟᱹ ᱚᱱᱠᱟ ᱜᱮ ᱫᱟᱬᱟ ᱦᱚᱪᱚᱭᱮ ᱠᱟᱱᱟ ᱵᱚᱝᱜᱚ᱾ ᱦᱳᱭ, ᱴᱷᱤᱠ ᱜᱮᱭᱟ ᱛᱚᱵᱮ᱾ ᱮ ᱵᱟ, ᱱᱚᱰᱮ ᱛᱮ ᱪᱮᱱ ᱵᱩᱴ᱾ ᱛᱷᱟᱭ ᱢᱟᱨᱤ ᱞᱟᱝ ᱛᱷᱟᱯᱟ ᱢᱮ, ᱪᱮᱱ ᱵᱩᱴ᱾ ᱱᱤᱛᱚᱜ ᱫᱚ ᱟᱢ ᱫᱚ ᱪᱤᱞᱤ ᱯᱷᱤᱞᱢ ᱦᱤᱨᱳ ᱠᱟᱱᱟᱢ? ᱪᱮᱱ ᱵᱩᱴ ᱮ ᱦᱚᱨᱚᱜ ᱠᱟᱱᱟᱭ᱾ ᱪᱟᱞᱟᱜ ᱵᱤᱱ, ᱪᱟᱞᱟᱜ ᱵᱤᱱ ᱫᱩ᱾ ᱪᱟᱞᱟᱜ ᱵᱤᱱ ᱫᱩ᱾ ᱪᱟᱞᱟᱜ ᱵᱤᱱ᱾ ᱠᱤᱨᱤᱧ ᱟᱢᱟᱹᱧ ᱦᱟᱸᱜ ᱵᱟᱹᱵᱩ, ᱦᱳᱭ᱾ ᱦᱳᱭ, ᱛᱚᱵᱮ ᱠᱷᱟᱱ᱾ ᱨᱮᱡᱟᱞᱴ ᱠᱚ ᱚᱰᱚᱠ ᱞᱮᱱ ᱜᱮ ᱤᱧ ᱠᱤᱨᱤᱧ ᱟᱢᱟ᱾ ᱟᱞᱚᱢ ᱦᱤᱲᱤᱧᱟ ᱭᱳ, ᱦᱳᱭ᱾ ᱦᱳᱭ, ᱫᱩ, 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 ᱪᱟᱞᱟᱜ ᱵᱤᱱ᱾ ᱦᱳᱭ, ᱦᱤᱲᱤᱧᱟ, ᱦᱳᱭ, ᱦᱤᱡᱩᱜ᱾ ᱟᱨ ᱯᱟᱪᱷᱮ ᱵᱟᱭ ᱟᱹᱜᱩᱣᱟᱹᱧ ᱠᱷᱟᱱ ᱫᱚ᱾ ᱵᱟᱭ ᱟᱹᱜᱩᱣᱟᱹᱧ ᱠᱷᱟᱱ ᱫᱚ᱾ ᱩᱱᱠᱤᱱ ᱟᱹᱠᱤᱱ ᱜᱮ ᱛᱟᱯᱟᱢ ᱪᱚᱞᱚ ᱟᱞᱟᱝ᱾ ᱦᱳᱭ, ᱯᱟᱨᱟ ᱡᱚᱢ ᱠᱮᱜᱼᱟ ᱞᱤᱧ᱾ ᱦᱮᱸ? ᱦᱳᱭ, ᱦᱳᱭ, ᱛᱮᱦᱮᱧ ᱜᱮ, ᱛᱮᱦᱮᱧ ᱜᱮ᱾ ᱦᱟᱯᱮ ᱥᱮ ᱧᱮᱞᱮ ᱞᱮᱜᱮ᱾ ᱚᱠᱟ ᱥᱮᱱᱮ ᱪᱟᱞᱟᱣᱮᱱᱟ? ᱮᱱᱟ ᱢᱟ, ᱱᱩᱭ ᱠᱚᱲᱟ ᱜᱤᱫᱽᱨᱟᱹ ᱫᱚ ᱚᱠᱟᱭᱮᱱᱟ? ᱵᱟᱹᱵᱩ? ᱮ ᱵᱟᱹᱵᱩ! ᱚᱠᱟ ᱥᱮᱱᱮ ᱪᱟᱞᱟᱣᱮᱱᱟ? ᱱᱟ, ᱛᱮᱦᱮᱧ ᱜᱮ ᱨᱮᱡᱟᱞᱴ ᱚᱰᱚᱠᱚᱜ ᱛᱟᱠᱚ ᱞᱟᱜᱟᱫ᱾ ᱚᱠᱟ ᱥᱮᱱ ᱫᱟᱬᱟᱱᱮ ᱪᱟᱞᱟᱣᱮᱱᱟ? ᱦᱟᱯᱮ ᱥᱮᱧ ᱯᱟᱸᱡᱟ ᱟᱹᱜᱩᱭ ᱞᱮᱜᱮ᱾ ᱮ ᱵᱟᱹᱵᱩ! ᱚᱠᱟᱭᱮᱱᱟ? ᱚᱠᱟᱭᱮᱱᱟ? ᱮ ᱠᱩᱲᱤ? ᱟᱢ ᱫᱚ ᱚᱠᱚᱭᱮᱢ ᱯᱟᱱᱛᱮ? ᱟᱞᱮ ᱵᱟᱹᱵᱩᱧ ᱯᱟᱱᱛᱮᱭᱮ ᱠᱟᱱᱟ᱾ ᱩᱱᱤ ᱞᱮᱯᱲᱟ ᱵᱟ? ᱦᱳᱭ, ᱚᱠᱟ ᱥᱮᱱ ᱮᱢ ᱧᱮᱞ ᱠᱟᱫᱮᱭᱟ? ᱩᱱᱤᱭᱟᱜ ᱠᱟᱛᱷᱟ ᱟᱞᱚᱢ ᱞᱟᱹᱭᱟ, ᱩᱱᱤ ᱢᱟ ᱵᱟᱹᱧ ᱧᱮᱞ ᱠᱟᱫᱮᱭᱟ᱾ ᱦᱮᱸ᱾ ᱤᱧ ᱫᱚ ᱟᱹᱞᱤᱧ ᱵᱟᱹᱵᱩᱧ ᱯᱟᱱᱛᱮ ᱠᱟᱱᱟ᱾ ᱚ ᱦᱚᱸ, ᱟᱯᱮ ᱴᱩᱭᱩ ᱫᱟ? ᱦᱳᱭ᱾ ᱩᱱᱤ ᱢᱟ ᱤᱧ ᱢᱟ ᱵᱟᱹᱧ ᱧᱮᱞ ᱟᱠᱟᱫᱮᱭᱟ᱾ ᱪᱮᱫ ᱮᱢ ᱞᱟᱹᱭᱟ ᱢᱟᱥᱮ? ᱟᱡ ᱵᱟᱵᱟ ᱜᱮ ᱱᱤᱛᱮ ᱯᱷᱳᱱ ᱞᱮᱜᱼᱟ, ᱞᱟᱹᱭᱮᱜᱼᱟᱭ ᱨᱮᱡᱟᱞᱴ ᱚᱰᱚᱠᱮᱱ ᱛᱟᱠᱚᱣᱟ, ᱛᱮᱦᱮᱧ ᱜᱮ ᱪᱮᱛᱟ ᱚᱰᱚᱠᱚᱜ ᱛᱟᱠᱚᱣᱟ᱾ ᱟᱞᱚᱢ ᱞᱟᱹᱭᱟ ᱡᱮ ᱱᱟᱹᱭ ᱟᱡ ᱟᱭᱳ ᱡᱮ ᱯᱷᱳᱱᱮᱜᱼᱟᱭ, ᱧᱟᱛᱟᱢ ᱮᱨᱟ, ᱦᱟᱸᱰᱮ ᱢᱟᱢᱚ ᱚᱲᱟᱜ ᱠᱷᱚᱡ᱾ ᱦᱮᱸ᱾ ᱠᱷᱟᱹᱞᱤ ᱫᱟᱜᱟᱨ ᱫᱟᱜᱟᱨ ᱠᱚ ᱯᱷᱳᱱᱮᱜᱼᱟ, ᱵᱩᱡᱷᱟᱹᱣ? ᱟᱪᱪᱷᱟ᱾ ᱟᱡ ᱟᱭᱳ ᱢᱟ ᱢᱟᱢᱚ ᱚᱲᱟᱜ ᱨᱮ ᱢᱮᱱᱟᱭᱟ᱾ ᱦᱮᱸ, ᱦᱮᱸ, ᱦᱮᱸ᱾ ᱫᱟᱜᱟᱨ ᱫᱟᱜᱟᱨ ᱠᱚ ᱯᱷᱳᱱᱮᱜᱼᱟ ᱡᱮ ᱜᱤᱫᱽᱨᱟᱹᱭ ᱯᱟᱥ ᱠᱮᱜᱼᱟᱭ ᱥᱮ ᱯᱷᱮᱞ ᱠᱮᱜᱼᱟᱭ᱾ ᱚᱱᱟ ᱜᱮᱠᱚ ᱠᱩᱞᱤᱭᱮᱫ ᱢᱮᱭᱟ ᱵᱟᱝ? ᱢᱟᱱᱮ ᱱᱟᱱᱛᱮ ᱨᱩᱣᱟᱹ ᱫᱚ ᱟᱹᱣᱨᱤ ᱵᱮᱥᱚᱜᱼᱟ᱾ ᱦᱮᱸ᱾ ᱵᱩᱡᱷᱟᱹᱣᱮᱜ ᱟᱢ? ᱮᱱᱛᱮ ᱨᱮᱦᱚᱸᱭ ᱞᱟᱹᱭᱮᱜᱼᱟᱭ, ᱟᱢ ᱞᱟᱹᱭ ᱢᱮ, ᱵᱟᱹᱵᱩᱭ ᱯᱟᱥ ᱠᱮᱜᱼᱟᱭ ᱥᱮ ᱯᱷᱮᱞ ᱠᱮᱜᱼᱟᱭ, ᱚᱱᱟ ᱟᱸᱡᱚᱢ ᱛᱮᱜᱮ ᱤᱧ ᱫᱩᱧ ᱵᱮᱥᱚᱜᱼᱟ, ᱵᱩᱡᱷᱟᱹᱣ? ᱟᱪᱪᱷᱟ, ᱦᱮᱸ, ᱦᱮᱸ, ᱚᱱᱟ ᱦᱚᱸ ᱛᱤᱱᱟᱹᱜ ᱜᱟᱱ, ᱢᱟᱱᱮ, ᱠᱩᱠᱢᱩ ᱛᱟᱦᱮᱸ ᱠᱚᱜ ᱛᱟᱢᱟ ᱥᱮ, ᱠᱚᱜᱼᱟ ᱥᱮ? ᱠᱚᱲᱟ ᱜᱤᱫᱽᱨᱟᱹ ᱢᱤᱫᱴᱮᱡ ᱢᱮᱴᱨᱤᱠ ᱮ ᱯᱟᱥ ᱟᱫᱚ ᱱᱚᱰᱮ ᱤᱧ ᱤᱱᱴᱟᱨᱱᱮᱴ ᱨᱤᱧ ᱧᱮᱞ ᱞᱟᱹᱜᱤᱫᱼᱟ, ᱱᱟᱹᱭ ᱫᱚ ᱜᱤᱫᱽᱨᱟᱹᱢ ᱧᱟᱢᱮᱭᱟ, ᱛᱚᱵᱮ ᱛᱚ ᱨᱳᱞ ᱱᱚᱢᱵᱚᱨ ᱫᱚᱢ ᱵᱟᱲᱟᱭᱟ᱾ ᱯᱷᱳᱱ ᱥᱟᱵ ᱠᱟᱛᱮ ᱜᱤᱧ ᱪᱟᱞᱟᱜ ᱠᱟᱱᱟ᱾ ᱨᱳᱞ ᱱᱚᱢᱵᱚᱨ ᱫᱚᱢ ᱵᱟᱲᱟᱭᱟ, ᱵᱩᱡᱷᱟᱹᱣ ᱠᱮᱜᱼᱟᱢ? ᱢᱩᱥᱠᱤᱞ᱾ ᱟᱹᱠᱤᱱ ᱵᱟᱢ ᱠᱩᱞᱤ ᱞᱮᱠᱤᱱ ᱠᱷᱟᱱ ᱪᱤᱠᱟᱹᱢ ᱵᱟᱲᱟᱭᱟ? ᱪᱚᱞᱚ ᱥᱮ, ᱚᱱᱟ ᱵᱟᱹᱨᱩ ᱵᱩᱴᱟᱹ ᱥᱮᱫ ᱞᱟᱝ ᱧᱮᱞ ᱟᱹᱜᱩ ᱠᱤᱱᱟ᱾ ᱦᱳᱭ, ᱪᱚᱞᱚ ᱥᱮ᱾ ᱪᱚᱞᱚ, ᱪᱚᱞᱚ᱾ ᱫᱮᱞᱟ, ᱫᱮᱞᱟ᱾ ᱦᱮᱞᱳ᱾ ᱵᱟᱝ ᱛᱟᱵᱤᱱ, ᱵᱟᱝ ᱛᱟᱵᱤᱱ ᱱᱚᱣᱟ᱾ ᱮ ᱵᱟ, ᱦᱟᱯᱮ, ᱦᱟᱯᱮ, ᱟᱨ ᱢᱤᱫ ᱜᱷᱟᱹᱲᱤᱡ ᱱᱩᱭ ᱴᱩᱴᱤ ᱚᱰᱚᱠᱤᱧ᱾ ᱮ ᱵᱟ, ᱱᱩᱭ ᱡᱚᱥ ᱠᱟᱣᱫᱮᱭᱟ ᱵᱟ᱾ ᱟᱭᱳ, ᱦᱟᱯᱮ, ᱦᱟᱯᱮ, ᱱᱩᱭ ᱚᱰᱚᱠ ᱩᱛᱟᱹᱨᱮᱭᱟᱹᱧ ᱱᱟᱦᱟᱜ᱾ ᱟᱨ ᱢᱤᱫ ᱫᱷᱟᱣ ᱴᱩᱴᱤ ᱦᱚᱪᱚᱧ ᱢᱮ᱾ ᱴᱩᱭᱟᱹ ᱛᱮᱦᱮᱧ ᱫᱚᱧ ᱦᱟᱨᱟ ᱟᱛᱮᱱ ᱜᱤᱧ ᱪᱟᱞᱟᱜᱼᱟ᱾ ᱟᱹᱞᱤᱧ ᱢᱟ ᱦᱟᱞᱟᱝ ᱵᱷᱟᱜᱟᱣ ᱩᱛᱟᱹᱨᱚᱜᱼᱟ ᱱᱟᱦᱟᱜ᱾ ᱮ, ᱴᱩᱴᱤ, ᱟᱨᱮ, ᱮᱴᱟᱜ ᱥᱮᱱᱮᱢ ᱴᱩᱴᱤ ᱠᱟᱱᱟ᱾ ᱵᱟᱝᱟ, ᱵᱟᱝᱟ᱾ ᱧᱮᱞᱟᱢ ᱤᱧ ᱚᱠᱟ ᱞᱮᱠᱟᱧ ᱴᱩᱴᱤᱭᱟ᱾ ᱤᱧᱤᱡ ᱜᱮ ᱱᱚᱣᱟ ᱫᱚ᱾ ᱚᱪᱚᱜ ᱢᱮ᱾ ᱫᱟ, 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 ᱱᱚᱛᱮ, ᱱᱚᱛᱮ, ᱱᱚᱛᱮ ᱮᱢ ᱛᱤᱧ᱾ ᱦᱳᱭ ᱥᱮ, ᱦᱳᱭ, ᱟᱢ, ᱦᱟᱱᱛᱮ ᱱᱟᱛᱮᱢ ᱴᱩᱴᱤᱭᱟ᱾ ᱱᱚᱛᱮ ᱢᱮ ᱫᱟ᱾ ᱱᱚᱰᱮ ᱫᱚᱦᱚ ᱠᱚᱢ᱾ ᱵᱟᱝᱟ᱾ ᱱᱚᱰᱮ ᱫᱚᱦᱚ ᱠᱚᱢ᱾ ᱤᱫᱤ ᱜᱮᱭᱟ ᱵᱟᱠᱚ ᱤᱧ ᱫᱚ᱾ ᱟᱢ ᱵᱟᱢ ᱵᱮᱥ, ᱵᱮᱥ ᱴᱷᱤᱠ ᱴᱩᱴᱤ ᱢᱮ᱾ ᱢᱟ᱾ ᱱᱩᱭ, ᱦᱳᱭ, ᱵᱟᱹᱭ, ᱵᱟᱹᱭ, ᱩᱱᱤ ᱛᱚᱨᱟ᱾ ᱭᱟ ᱵᱟᱹᱵᱩ, ᱵᱚᱸᱫᱽ ᱛᱟᱹᱵᱤᱱ ᱭᱟ, ᱠᱟᱛᱷᱟ ᱵᱩᱡᱷᱟᱹᱣ ᱵᱤᱱ᱾ ᱭᱟ ᱞᱮᱯᱲᱟ ᱵᱟᱹᱵᱩ, ᱪᱮᱫ ᱤᱧ ᱢᱮᱛᱟᱢᱟ, ᱭᱟ ᱪᱩᱭᱟᱹ ᱵᱟᱹᱵᱩ᱾ ᱭᱟ ᱱᱚᱜᱼᱚᱭ, ᱟᱸᱡᱚᱢ ᱵᱤᱱ, ᱭᱟ ᱢᱮᱴᱨᱤᱠ ᱨᱮᱡᱟᱞᱴ ᱩᱰᱩᱠᱮᱱ ᱫᱚ ᱛᱮᱦᱮᱧ, ᱟᱹᱵᱤᱱ ᱫᱚᱵᱤᱱ ᱵᱟᱲᱟᱭᱟ ᱥᱮ ᱵᱟᱝ? ᱦᱮᱸ ᱵᱟᱹᱵᱩ, ᱦᱮᱸ, ᱟᱹᱞᱤᱧ ᱠᱷᱚᱱ ᱫᱚ ᱦᱮᱡ ᱟᱠᱟᱱᱟ ᱦᱟᱸᱰᱮ ᱚᱲᱟᱜ ᱨᱮ᱾ ᱛᱮᱦᱮᱧ ᱩᱰᱩᱠᱚᱜ ᱠᱟᱱᱟ᱾ ᱛᱮᱦᱮᱧ ᱩᱰᱩᱠᱮᱱ ᱫᱚ᱾ ᱜᱤᱫᱽᱨᱟᱹ ᱠᱚᱢᱟ ᱠᱚ ᱧᱮᱞ ᱪᱟᱵᱟ ᱠᱮᱜᱼᱟ, ᱟᱢ ᱟᱭᱳᱭ ᱯᱷᱳᱱ ᱠᱟᱜᱼᱟᱭ ᱢᱟᱢᱚ ᱚᱲᱟᱜ ᱠᱷᱚᱡ, ᱵᱩᱡᱷᱟᱹᱣ? ᱟᱨ ᱵᱟᱝ ᱪᱮᱛᱟ ᱵᱟᱹᱵᱩ, ᱟᱢ ᱵᱟᱵᱟ ᱦᱚᱸ ᱯᱟᱨᱟ ᱵᱮᱝᱜᱟᱞᱳᱨ ᱠᱷᱚᱱᱮ ᱯᱷᱳᱱ ᱠᱟᱜᱼᱟ᱾ ᱪᱮᱫ ᱤᱧ ᱢᱮᱛᱟᱭᱟ ᱢᱟᱥᱮ, ᱱᱤᱛ ᱫᱷᱟᱹᱵᱤᱡ ᱨᱮᱡᱟᱞᱴ ᱟᱹᱣᱨᱤ ᱧᱮᱞᱚᱜᱼᱟ᱾ ᱟᱫᱚ ᱟᱢ ᱵᱟᱵᱟᱭ ᱯᱷᱳᱱ ᱠᱮᱫ ᱛᱮ ᱭᱟ, ᱟᱨᱦᱚᱸ ᱤᱧ ᱨᱮ ᱩᱱᱠᱩ ᱵᱚᱲ ᱵᱟᱹᱵᱩ ᱛᱟᱠᱚ, ᱩᱱᱠᱩ ᱯᱩᱞᱤᱥ, ᱦᱚᱸ᱾ ᱩᱱᱠᱩ ᱦᱚᱸᱠᱚ ᱞᱟᱹᱭᱮᱜᱼᱟ, ᱢᱟᱱᱮ, ᱟᱢ ᱦᱚᱯᱚᱱ ᱛᱤᱱᱟᱹᱜ ᱮ ᱫᱚᱦᱚ ᱠᱟᱜᱼᱟᱭ, ᱵᱩᱡᱷᱟᱹᱣ? ᱠᱩᱞᱤ ᱵᱟᱲᱟᱭᱮᱫ ᱢᱮᱭᱟ ᱠᱚ ᱵᱟᱝ? ᱛᱤᱱᱟᱹᱜ ᱜᱟᱱᱤᱧ ᱞᱟᱹᱭ ᱟᱠᱚᱣᱟ? ᱟᱫᱚ ᱢᱟ ᱞᱟᱹᱭ ᱦᱟᱛᱟᱲ ᱠᱚᱢ ᱡᱟᱦᱟᱸ ᱜᱮ, ᱤᱭᱟᱹ ᱡᱤᱯᱛᱤ ᱯᱟᱥ ᱢᱟᱨᱠ ᱞᱮᱠᱟ᱾ ᱛᱤᱱᱟᱹᱜ ᱛᱮ? 400 ᱜᱟᱱ? ᱟᱫᱚ ᱛᱤᱱᱟᱹᱜ ᱛᱟᱨ ᱤᱭᱟᱹ ᱛᱟᱯᱮ? ᱵᱟᱝ, ᱤᱱᱟᱹᱜ ᱞᱮᱠᱟ ᱜᱤᱧ ᱫᱚᱦᱚ ᱞᱮᱠᱟᱧ ᱵᱩᱡᱷᱟᱹᱣ ᱞᱮᱜᱼᱟ, 450᱾ 450ᱧ ᱞᱟᱹᱭᱟ᱾ ᱦᱳᱭ᱾ ᱤᱧ ᱦᱤᱲᱤᱧ ᱟᱠᱟᱫ ᱛᱮᱦᱮᱧ ᱫᱚ᱾ ᱟᱢ ᱫᱚ ᱡᱷᱚᱛᱚᱣᱟᱜ ᱜᱮᱢ ᱦᱤᱲᱤᱧᱟ᱾ 450ᱧ ᱞᱟᱹᱭ ᱦᱟᱛᱟᱲ ᱟᱠᱚᱣᱟ᱾ ᱦᱚᱸ, ᱞᱟᱹᱭ ᱦᱟᱛᱟᱲ ᱟᱠᱚᱢ ᱵᱟ᱾ ᱦᱳᱭ, ᱦᱳᱭ᱾ ᱥᱮ ᱟᱨ ᱠᱟᱹᱡ ᱰᱷᱮᱨ ᱧᱚᱜ ᱤᱧ ᱞᱟᱹᱭ ᱟᱠᱚᱣᱟ? ᱵᱟᱝ, 450 ᱜᱮ, ᱟᱨ ᱵᱟᱨᱭᱟ ᱢᱟᱧ ᱵᱷᱩᱞ ᱟᱠᱟᱫ ᱞᱮᱠᱟᱧ ᱵᱩᱡᱷᱟᱹᱣᱮᱫᱼᱟ᱾ ᱰᱚᱴ ᱨᱮᱱᱟᱜ ᱠᱟᱹᱲᱤ ᱪᱟᱵᱟᱭᱮᱱᱟ᱾ ᱰᱚᱴ ᱨᱮᱱᱟᱜ ᱠᱟᱹᱲᱤ ᱪᱟᱵᱟᱭᱮᱱᱟ᱾ ᱵᱟᱝᱟ, ᱦᱟᱱᱛᱮ ᱤᱭᱟᱹ, ᱢᱟᱱᱮ ᱯᱷᱟᱥᱴ ᱰᱤᱵᱷᱤᱡᱚᱱ ᱵᱟᱠᱷᱟᱡ ᱤᱧ ᱞᱟᱹᱭ ᱟᱠᱚᱣᱟ᱾ ᱦᱚᱸ, ᱚᱱᱟ ᱜᱟᱱᱚᱜ ᱜᱮᱭᱟ᱾ ᱦᱮᱸ? ᱦᱚᱸ, ᱜᱟᱱᱚᱜ ᱜᱮᱭᱟ, ᱜᱟᱱᱚᱜ ᱜᱮᱭᱟ᱾ ᱚᱞ ᱠᱟᱜ ᱟᱢ ᱥᱮ? ᱦᱚᱸ, ᱚᱞ ᱟᱠᱟᱫ ᱟᱹᱧ ᱵᱟ᱾ ᱟᱢᱮᱢ ᱵᱟᱲᱟᱭ ᱠᱟᱜᱼᱟ ᱛᱚ, ᱚᱸᱰᱮᱢ ᱞᱟᱹᱭ ᱟᱠᱚᱣᱟ ᱦᱟᱸᱜ᱾ ᱤᱧ ᱫᱩᱧ ᱯᱟᱥ ᱟᱠᱟᱜᱼᱟ, ᱟᱹᱰᱤ ᱜᱟᱱᱤᱧ ᱫᱚᱦᱚ ᱟᱠᱟᱜᱼᱟ ᱱᱟᱦᱟᱜ᱾ ᱦᱳᱭ, ᱟᱢ ᱢᱟᱢ ᱵᱟᱲᱟᱭ ᱠᱟᱜ᱾ ᱛᱤᱱᱟᱹᱜ ᱟᱢ ᱫᱚ ᱛᱤᱱᱟᱹᱜ ᱜᱟᱱᱮᱢ ᱫᱚᱦᱚ? ᱤᱧ 500 ᱜᱟᱱᱤᱧ ᱫᱚᱦᱚ ᱟᱠᱟᱜᱼᱟ᱾ 450 ᱨᱤᱧ ᱯᱟᱥᱟ, ᱢᱟᱱᱮ ᱟᱞᱮᱭᱤᱡ ᱵᱟᱹᱵᱩ ᱜᱮ ᱰᱷᱮᱨᱮ ᱫᱚᱦᱚ ᱟᱠᱟᱜᱼᱟ᱾ ᱟᱢ ᱧᱮᱞ, ᱱᱩᱭ ᱠᱷᱚᱡ ᱦᱚᱸ ᱠᱚᱢ ᱜᱮᱢ ᱞᱟᱹᱭᱚᱜᱼᱟ᱾ ᱟᱢ ᱛᱤᱱᱟᱹᱜ ᱜᱟᱱᱤᱧ ᱞᱟᱹᱭᱟᱢᱟ? 550 ᱜᱟᱱ᱾ ᱦᱚᱸ ᱢᱟ, ᱜᱟᱱᱚᱜ ᱜᱮᱭᱟ ᱛᱚᱵᱮ᱾ 550᱾ 450᱾ ᱟᱡ ᱮ ᱞᱟᱹᱭ ᱠᱟᱜᱼᱟ᱾ ᱰᱷᱮᱨ ᱠᱟᱜ ᱛᱤᱧ ᱢᱟ᱾ 600 ᱜᱟᱱ᱾ ᱟᱫᱚ 600 ᱜᱟᱱ᱾ ᱩᱱᱟᱹᱜ ᱦᱮᱱᱟᱜ ᱟᱥᱮ? ᱚᱞ ᱪᱟᱵᱟ ᱩᱛᱟᱹᱨ ᱟᱠᱟᱫ ᱤᱧ ᱫᱚ ᱡᱚᱛᱚ ᱠᱩᱥᱪᱮᱱ ᱠᱚ᱾ ᱚᱱᱟ ᱠᱚ ᱥᱟᱢᱴᱟᱣ ᱫᱚ᱾ ᱦᱳᱭ᱾ ᱥᱟᱢᱴᱟᱣ ᱠᱚ᱾ ᱧᱮᱞ ᱧᱚᱜ ᱞᱮᱜᱮ᱾ ᱟᱹᱰᱤ ᱪᱤᱱᱛᱟᱹ ᱨᱮ ᱛᱤᱱᱟᱹᱜ ᱤᱧ ᱞᱟᱹᱭ ᱟᱠᱚᱣᱟ ᱵᱩᱡᱷᱟᱹᱣ ᱥᱮ? ᱢᱟ᱾ ᱦᱮᱞᱮ, ᱭᱟ, ᱩᱱᱠᱩ ᱯᱩᱞᱤᱥ ᱟᱹᱰᱤ ᱡᱳᱨ ᱠᱚ ᱯᱷᱳᱱᱟᱹᱧ ᱠᱟᱱᱟ ᱵᱩᱡᱷᱟᱹᱣ᱾ ᱩᱱᱠᱩ ᱜᱷᱤᱲ ᱜᱷᱤᱲ ᱵᱟᱝ? ᱜᱷᱤᱲ ᱜᱷᱤᱲ ᱞᱟᱹᱭ ᱟᱠᱚ ᱡᱮ ᱯᱩᱞᱤᱥ ᱨᱮᱢ ᱵᱷᱚᱨᱛᱤ ᱞᱟᱹᱜᱤᱫ ᱫᱚ ᱛᱤᱱᱟᱹᱜ ᱢᱟᱨᱠ? ᱭᱟ, ᱯᱩᱞᱤᱥ ᱨᱮ ᱤᱧ ᱯᱚᱨᱮ ᱦᱟᱸᱜ ᱟᱢ ᱜᱮ ᱦᱟᱸᱜ ᱮᱢ ᱫᱟᱭᱤᱛᱛᱚᱢ ᱥᱟᱢᱵᱲᱟᱣᱟ᱾ ᱟᱞᱮ ᱦᱚᱸ ᱯᱟᱨᱟ ᱚᱸᱰᱮ ᱠᱚ ᱯᱷᱳᱱᱟᱹᱧ ᱠᱟᱱᱟ᱾ ᱯᱩᱞᱤᱥ ᱤᱧ ᱪᱟᱹᱠᱨᱤ? ᱦᱳᱭ᱾ ᱚ ᱦᱚᱸ, ᱟᱢ ᱯᱚᱨᱮ ᱵᱟ? ᱦᱳᱭ᱾ ᱚᱱᱟ ᱦᱤᱥᱟᱹᱵ ᱛᱮ ᱱᱚᱰᱮ ᱢᱟᱨᱠ ᱰᱷᱮᱨ ᱧᱚᱜ᱾ ᱪᱟᱹᱠᱨᱤᱭᱟ ᱤᱧ ᱫᱚ᱾ ᱟᱢ ᱫᱚᱢ ᱰᱟᱠᱛᱚᱨᱚᱜᱼᱟ᱾ ᱰᱟᱠᱛᱚᱨ? ᱦᱳᱭ᱾ ᱦᱚᱲ ᱠᱚᱧ ᱯᱟᱹᱴᱤ ᱵᱟᱲᱟ ᱠᱚᱣᱟ ᱛᱚᱵᱮ᱾ ᱟᱨ ᱵᱟᱪᱮᱛᱟ? ᱦᱚᱲ ᱠᱚᱫᱚ ᱟᱞᱚᱢ ᱯᱟᱹᱴᱤ ᱠᱚᱣᱟ, ᱟᱢ ᱫᱚ ᱦᱟᱹᱛᱤ ᱠᱚ ᱯᱟᱹᱴᱤ ᱠᱚᱢ ᱵᱩᱡᱷᱟᱹᱣ᱾ ᱜᱟᱱᱚᱜ ᱜᱮᱭᱟ? ᱵᱟᱝᱟ᱾ ᱵᱤᱨ ᱦᱟᱹᱛᱤ᱾ ᱵᱟᱝ, ᱦᱟᱹᱛᱤ ᱠᱚᱫᱚ ᱟᱞᱚ, ᱩᱱᱟᱹᱜ ᱨᱤᱠᱥ ᱵᱟᱭ ᱦᱟᱛᱟᱣ ᱫᱟ ᱤᱧ ᱵᱟᱹᱵᱩ᱾ ᱪᱚᱞᱚ ᱵᱟᱹᱵᱩ, ᱪᱚᱞᱚ᱾ ᱯᱩᱭᱥᱟᱹ ᱰᱷᱮᱨ ᱧᱟᱢᱚᱜᱼᱟ ᱭᱟ᱾ ᱵᱟᱠᱷᱟᱡ ᱤᱭᱟᱹ᱾ ᱮ, ᱟᱢ ᱫᱚ ᱰᱟᱠᱛᱚᱨᱚᱜ ᱢᱮᱭᱟ, ᱜᱟᱱᱚᱜᱼᱟ᱾ ᱰᱟᱠᱛᱚᱨᱚᱜ ᱢᱮ, ᱤᱭᱟᱹ ᱰᱟᱠᱛᱚᱨ, ᱡᱚᱝᱠ ᱰᱟᱠᱛᱚᱨ᱾ ᱴᱷᱤᱠ ᱜᱮᱭᱟ᱾ ᱩᱱᱠᱩ ᱯᱟᱹᱴᱤ ᱵᱟᱲᱟ ᱠᱚᱣᱟ ᱵᱟᱝ? ᱦᱳᱭ, ᱡᱚᱝᱠᱮᱢ ᱯᱟᱹᱴᱤ ᱠᱚᱣᱟ ᱨᱩᱣᱟᱹ ᱡᱚᱠᱷᱟ, ᱵᱩᱡᱷᱟᱹᱣ? ᱱᱟᱯᱟᱭ ᱜᱮ, ᱱᱟᱯᱟᱭ ᱜᱮ᱾ ᱚ, ᱟᱹᱰᱤ ᱤᱭᱟᱹ, ᱚᱱᱟ ᱯᱷᱟᱞᱛᱩ ᱯᱷᱟᱞᱛᱩ ᱜᱮ ᱤᱧ ᱞᱟᱹᱭ ᱟᱭ ᱠᱟᱱᱟ᱾ ᱯᱷᱟᱞᱛᱩ ᱫᱚ ᱪᱮᱫ? ᱯᱷᱟᱞᱛᱩ ᱫᱚ ᱪᱮᱫ ᱞᱟᱝ ᱮ ᱵᱟᱭ, ᱤᱧ ᱯᱩᱞᱤᱥᱚᱜᱼᱟ ᱵᱟᱲᱟ᱾ ᱤᱧ ᱫᱚ ᱧᱮᱞ ᱢᱮ, ᱯᱩᱞᱤᱥ᱾ ᱟᱢᱟᱜ ᱯᱩᱞᱤᱥ ᱤᱧ ᱥᱟᱡᱟᱣ ᱢᱮ ᱛᱟᱞᱟᱝ᱾ ᱟᱹᱰᱤ ᱜᱟᱱ ᱵᱟᱲᱟᱭ ᱠᱟᱱ᱾ ᱫᱮᱞᱟ, ᱚᱲᱟᱜ ᱦᱮᱡ ᱞᱮᱱ᱾ ᱴᱷᱤᱠ ᱜᱮᱭᱟ, ᱴᱷᱤᱠ ᱜᱮᱭᱟ᱾ ᱮ ᱵᱟᱹᱵᱩ᱾ ᱦᱳᱭ, ᱭᱳ᱾ ᱵᱮᱥ ᱞᱮᱠᱟ ᱟᱹᱨᱩᱵᱚᱜ ᱢᱮ, ᱞᱚᱜᱚᱱ ᱞᱚᱜᱚᱱ᱾ ᱦᱳᱭ, ᱦᱳᱭ, ᱦᱳᱭ᱾ ᱞᱚᱜᱚᱱ ᱧᱚᱜ ᱟᱹᱨᱩᱵᱚᱜ ᱢᱮ ᱢᱟᱥᱮ᱾ ᱵᱚᱸᱜᱟ ᱵᱟᱲᱟ ᱧᱚᱜ ᱦᱩᱭᱩᱜᱼᱟ, ᱧᱩᱛᱩᱢ ᱵᱟᱲᱟ ᱠᱚᱣᱟ ᱞᱟᱝ ᱦᱟᱯᱲᱟᱢ ᱠᱚ, ᱵᱩᱡᱷᱟᱹᱣ᱾ ᱦᱳᱭ, ᱭᱳ᱾ ᱡᱤᱱᱛᱤ ᱯᱟᱥ ᱠᱟᱜ ᱢᱮ, ᱵᱩᱡᱷᱟᱹᱣ᱾ ᱯᱟᱥ ᱩᱛᱟᱹᱨ ᱠᱟᱜ ᱜᱮᱭᱟᱢ ᱦᱟᱸᱜ, ᱵᱩᱡᱷᱟᱹᱣ᱾ ᱤᱧ ᱯᱟᱹᱛᱭᱟᱹᱣ ᱢᱮᱱᱟᱜ ᱛᱤᱧᱟᱹ᱾ ᱚᱞᱚᱜ ᱠᱟᱱ ᱜᱮ ᱛᱟᱦᱮᱸ ᱥᱮ? ᱚᱞ ᱟᱠᱟᱫᱟᱹᱧ᱾ ᱞᱟᱹᱭ ᱫᱟᱢ ᱡᱷᱚᱛᱚ ᱚᱞ ᱪᱟᱵᱟ ᱟᱠᱟᱫ? ᱦᱳᱭ, ᱡᱚᱛᱚᱧ ᱪᱟᱵᱟ ᱟᱠᱟᱫ᱾ ᱯᱟᱥᱚᱜ ᱜᱮ ᱵᱟᱹᱵᱩ, ᱫᱮᱞᱟ᱾ ᱦᱳᱭ᱾ ᱩᱱᱤ ᱵᱟᱭ ᱫᱟᱲᱮᱭᱟᱜ ᱛᱟᱭᱟ ᱦᱟᱸᱜ, ᱠᱩᱭᱟᱹᱡ ᱜᱤᱫᱽᱨᱟᱹ ᱤᱧ ᱜᱮ ᱱᱟᱜ ᱤᱧ ᱢᱟᱲᱟᱝᱚᱜ ᱞᱮᱠᱟᱧ ᱵᱩᱡᱷᱟᱹᱣᱮᱫᱼᱟ᱾ ᱦᱳᱭ ᱵᱟᱹᱵᱩ, ᱪᱚᱞᱚ, ᱪᱚᱞᱚ, ᱫᱮᱞᱟ᱾ ᱭᱟ, ᱞᱚᱜᱚᱱ ᱟᱹᱨᱩᱵᱚᱜ ᱢᱮ, ᱛᱩᱞ ᱠᱮᱜᱼᱟᱭ ᱡᱟᱸᱜᱟ, ᱨᱟᱢᱟ ᱠᱚᱭ ᱟᱹᱨᱩᱵᱮᱜᱼᱟᱭ᱾ ᱟᱹᱨᱩᱵᱚᱜ ᱠᱟᱱ ᱫᱩᱧ ᱢᱟ᱾ ᱵᱮᱥ ᱴᱷᱤᱠ, ᱟᱹᱨᱩᱵᱚᱜ ᱢᱮ, ᱫᱮ, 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 ᱞᱚᱜᱚᱱ ᱧᱚᱜ᱾ ᱦᱳᱭ, ᱟᱹᱨᱩᱵ ᱦᱩᱭᱱᱟ᱾ ᱞᱚᱜᱚᱱ ᱧᱚᱜ, ᱞᱚᱜᱚᱱ ᱪᱟᱵᱟᱭᱮᱱᱟ, ᱠᱷᱟᱹᱞᱤ ᱜᱮᱠᱚ ᱯᱷᱳᱱᱮᱜᱼᱟ ᱥᱴᱮᱥᱚᱱ ᱠᱷᱚᱱ᱾ ᱦᱤᱞᱤ! ᱦᱮᱸ? ᱦᱤᱞᱤ, ᱧᱮᱞ ᱠᱮᱜᱼᱟ ᱵᱤᱱ? ᱦᱳᱭ ᱵᱟᱹᱵᱩ, ᱧᱮᱞᱮᱫᱼᱟ ᱞᱤᱧ᱾ ᱱᱚᱰᱮ ᱞᱤᱧ ᱦᱮᱡ ᱮᱱᱟ, ᱪᱮᱫ ᱢᱤᱫ ᱴᱷᱮᱱ ᱢᱤᱫ ᱫᱷᱟᱣ ᱨᱮᱵᱚᱱ ᱧᱮᱞᱟ, ᱵᱩᱡᱷᱟᱹᱣ᱾ ᱵᱟᱹᱵᱩ ᱫᱩᱲᱩᱵ ᱢᱮ, ᱵᱟᱹᱵᱩ ᱫᱩᱲᱩᱵ ᱢᱮ᱾ ᱢᱟᱥᱮ, ᱢᱟᱥᱮ᱾ ᱦᱮᱸ, ᱱᱟ᱾ ᱛᱤᱱᱟᱹᱜ ᱵᱟᱹᱵᱩ ᱱᱚᱢᱵᱚᱨᱮᱢ ᱞᱟᱹᱭ ᱠᱮᱫ ᱛᱟᱢᱟ? ᱤᱧᱟᱹᱜ? ᱦᱳᱭ᱾ 122 MD᱾ ᱟᱪᱪᱷᱟ᱾ 7070᱾ ᱟᱪᱪᱷᱟ, ᱟᱪᱪᱷᱟ᱾ ᱰᱮᱴ ᱚᱯᱷ ᱵᱟᱨᱛᱷ ᱞᱟᱹᱭ ᱢᱮ᱾ 18/12/2028᱾ ᱟᱪᱪᱷᱟ, 2028᱾ ᱪᱮᱫ? ᱱᱩᱭᱮ ᱞᱟᱹᱭᱮᱜᱼᱟ 2028 ᱟᱹᱣᱨᱤ ᱥᱮᱴᱮᱨᱚᱜᱼᱟ᱾ ᱞᱟᱹᱭᱮᱜᱼᱟᱭ ᱚᱠᱟ ᱞᱮᱠᱟ ᱢᱟᱥᱮ? ᱵᱟᱭ ᱵᱟᱲᱟᱭᱟ᱾ 2010 ᱚᱞ ᱟᱠᱟᱱᱟ, ᱢᱟᱱᱮ 2028 ᱮ ᱞᱟᱹᱭᱮᱜᱼᱟ᱾ ᱢᱟᱥᱮ ᱟᱹᱣᱨᱤ ᱥᱮᱴᱮᱨᱚᱜ ᱫᱚ ᱵᱟᱹᱵᱩ ᱚᱱᱟ ᱫᱚ᱾ ᱚᱱᱟ ᱫᱚ ᱟᱹᱣᱨᱤ ᱥᱮᱴᱮᱨᱚᱜᱼᱟ᱾ ᱵᱟᱹᱵᱩ, ᱦᱮᱸ᱾ ᱟᱹᱰᱤ ᱰᱷᱮᱨ ᱭᱟᱢ ᱫᱚᱦᱚ ᱠᱟᱜᱼᱟ, ᱱᱮ, ᱱᱮ, ᱥᱟᱵ ᱛᱟᱢ, ᱥᱟᱵ ᱛᱟᱢ᱾ ᱢᱟᱥᱮ, ᱢᱟᱥᱮ, ᱟᱢᱟᱜ ᱫᱮ, ᱢᱟᱥᱮ, ᱫᱮ᱾ ᱟᱵᱚ ᱫᱮ᱾ ᱟᱢᱟᱜ ᱫᱮ᱾ ᱦᱳᱭ, ᱵᱟ, ᱦᱳᱭ᱾ ᱢᱟᱥᱮ, ᱢᱟᱥᱮ᱾ ᱵᱟᱯᱟ᱾ ᱡᱚᱦᱟᱨ ᱢᱮ, ᱡᱚᱦᱟᱨ ᱢᱮ, ᱡᱚᱦᱟᱨ ᱢᱮ᱾ ᱮ ᱵᱟᱹᱵᱩ, ᱟᱢ ᱫᱚ ᱵᱟᱢ ᱡᱚᱦᱟᱨ ᱞᱮᱫ ᱡᱚᱦᱟᱨ ᱢᱮ᱾ ᱮ, ᱱᱚᱣᱟ ᱜᱮ ᱢᱟᱲᱟᱝ ᱜᱮ ᱫᱚ᱾ ᱥᱟᱵ ᱢᱮ, ᱥᱟᱵ ᱢᱮ, ᱥᱟᱵ ᱢᱮ, ᱥᱟᱵ ᱢᱮ᱾ ᱪᱮᱫ ᱞᱟᱹᱭ ᱯᱟᱥ ᱠᱮᱜᱼᱟᱹᱧ ᱪᱮ ᱵᱟᱝ ᱜᱮ? ᱮ ᱵᱟᱭ, ᱤᱧᱟᱹᱜ ᱦᱚᱸ ᱵᱟ᱾ ᱜᱟᱱ ᱟᱠᱟᱱᱟ᱾ ᱦᱮᱸ? ᱜᱟᱱ ᱟᱠᱟᱱᱟ, ᱯᱟᱥ ᱟᱠᱟᱫ ᱥᱮ? ᱱᱮ, ᱱᱚᱣᱟ ᱥᱟᱵ ᱵᱤᱱ᱾ ᱱᱚᱣᱟ ᱥᱟᱵ ᱵᱤᱱ᱾ ᱯᱟᱥ ᱟᱠᱟᱫᱟᱹᱧ, ᱯᱟᱞᱮ ᱟᱢ ᱵᱟᱵᱟ ᱟᱹᱲᱤᱥ ᱮᱱᱟ᱾ ᱞᱟᱹᱰᱩ ᱠᱚᱞᱟᱝ ᱠᱤᱨᱤᱧᱟ, ᱜᱟᱛᱮ ᱠᱚ ᱦᱟᱹᱴᱤᱧ ᱵᱟᱲᱟ ᱠᱚᱣᱟᱹᱧ᱾ ᱟᱭᱳ, ᱤᱧ ᱫᱚ ᱯᱟᱞᱮᱧ ᱯᱟᱥ ᱟᱠᱟᱫᱼᱟ᱾ ᱟᱭᱳ, ᱟᱭᱳ, ᱭᱟ, ᱭᱟ᱾ ᱭᱟ, ᱱᱚᱜᱼᱚ ᱱᱚᱝᱠᱟ, ᱱᱚᱜᱼᱚ ᱱᱚᱝᱠᱟᱢ ᱚᱞ ᱟᱠᱟᱱᱟ᱾ ᱭᱟ, ᱯᱷᱮᱞ ᱮᱱ᱾ ᱯᱷᱮᱞ ᱟᱠᱟᱱᱟ? ᱟᱫᱚ ᱵᱟᱝᱟ, ᱭᱟ, ᱯᱷᱮᱞ ᱮᱱ᱾ ᱟᱢ ᱦᱚᱸ ᱯᱷᱮᱞ ᱟᱠᱟᱱᱟ᱾ ᱟᱢ ᱦᱚᱸ ᱯᱷᱮᱞ ᱟᱠᱟᱱᱟ᱾ ᱪᱮᱫ ᱞᱮᱠᱟᱢ ᱚᱞ? ᱧᱮᱞ ᱜᱮ ᱵᱟᱝ ᱜᱟᱱ ᱟᱠᱟᱫᱼᱟ᱾ ᱧᱮᱞ ᱵᱟᱹᱧ ᱜᱟᱱ ᱟᱠᱟᱫᱼᱟ᱾ ᱟᱢ ᱢᱟ ᱵᱮᱥ ᱜᱮᱢ ᱚᱞᱚᱜᱼᱟ ᱵᱟᱵᱟ, ᱪᱤᱠᱟᱹᱛᱮ ᱱᱚᱝᱠᱟ ᱠᱚᱢ ᱨᱮᱡᱟᱞᱴ? ᱟᱢ ᱦᱚᱸᱛᱚ ᱵᱮᱥᱮᱢ ᱚᱞᱚᱜᱼᱟ, ᱪᱤᱠᱟᱹᱛᱮ? ᱚᱠᱚᱭᱟᱜ ᱪᱚᱢ ᱧᱮᱞ ᱟᱠᱟᱫ, ᱤᱧᱟᱹᱜ ᱫᱚ ᱵᱟᱝᱟ᱾ ᱱᱩᱭ ᱠᱷᱟᱹᱛᱤᱨ ᱜᱮ, ᱱᱩᱭ ᱠᱷᱟᱹᱛᱤᱨ ᱜᱮ ᱤᱧ ᱫᱩᱧ ᱢᱟᱹᱰᱩᱣᱟᱹᱭᱮᱱᱟ, ᱵᱟᱠᱷᱟᱱ ᱤᱧ ᱯᱟᱥ ᱵᱟᱝ ᱜᱮ᱾ ᱟᱢ ᱠᱷᱟᱹᱛᱤᱨ᱾ ᱱᱩᱭ ᱪᱮᱫ ᱠᱷᱟᱹᱛᱤᱨ? ᱪᱤᱠᱟᱹ ᱠᱮᱫ? ᱴᱩᱭᱟ ᱫᱚ ᱪᱤᱠᱟᱹ ᱠᱮᱫ ᱢᱮᱭᱟ? ᱟᱢ ᱠᱷᱟᱹᱛᱤᱨ ᱴᱩᱭᱟ ᱫᱚ ᱪᱤᱠᱟᱹ ᱠᱮᱫ ᱢᱮᱭᱟ? ᱤᱧ ᱫᱚ ᱵᱟᱝᱟ᱾ ᱮ ᱵᱟᱝ, ᱱᱩᱭ ᱫᱚ ᱟᱹᱰᱤ ᱠᱚ ᱜᱚᱴᱟ ᱤᱫᱤᱭᱮᱱᱟ᱾ ᱟᱪᱪᱷᱟ᱾ ᱦᱳᱭ, ᱢᱟᱨᱟᱝ, ᱱᱩᱭ ᱫᱚ᱾ ᱢᱟᱱᱟᱢ ᱫᱟᱞᱤᱧ ᱠᱟᱱᱟ, ᱤᱧ ᱫᱚ ᱵᱟᱝ ᱜᱮ᱾ ᱦᱮᱸ? ᱵᱟᱹᱧ ᱫᱟᱞᱮᱭᱟ, ᱱᱩᱭ ᱠᱷᱟᱹᱛᱤᱨ ᱤᱧᱤᱡ ᱜᱤᱫᱽᱨᱟᱹ᱾ ᱟᱪᱪᱷᱟ᱾ ᱥᱚᱯᱚᱛ ᱡᱚᱢ ᱱᱩᱭ ᱜᱮ ᱪᱮᱫ ᱠᱚ ᱟᱨ ᱵᱟᱝᱟ᱾ ᱦᱳᱭ ᱵᱟᱝ, ᱱᱩᱭ ᱠᱷᱟᱹᱛᱤᱨ ᱜᱮ ᱤᱧ ᱫᱩᱧ ᱵᱮᱠᱟᱨ ᱟᱠᱟᱱᱟ᱾ ᱱᱩᱭ ᱠᱷᱟᱹᱛᱤᱨ ᱥᱮ? ᱦᱳᱭ, ᱟᱨ ᱱᱩᱭ ᱜᱮ᱾ ᱛᱷᱤᱨ ᱢᱮ᱾ ᱱᱩᱭ ᱜᱮ ᱥᱚᱯᱚᱛ ᱡᱚᱢ ᱱᱩᱭ ᱪᱮᱫ ᱠᱚ? ᱦᱟᱯᱮ, ᱦᱟᱯᱮ, ᱦᱟᱯᱮ᱾ ᱟᱞᱚᱢ ᱫᱟᱞᱮᱭᱟ, ᱟᱞᱚᱢ ᱫᱟᱞᱮᱭᱟ᱾ ᱪᱮᱫ ᱠᱷᱟᱹᱛᱤᱨ ᱤᱧᱤᱡ ᱜᱤᱫᱽᱨᱟᱹᱢ ᱫᱟᱞ ᱠᱮᱫᱮᱭᱟ? ᱥᱚᱯᱷᱚᱞ ᱡᱚᱢ ᱱᱩᱭ ᱜᱮ ᱪᱮᱫ? ᱦᱳᱭ ᱵᱟᱝ᱾ ᱤᱧ ᱫᱚ ᱟᱞᱮ ᱵᱟᱹᱧ ᱴᱩᱴᱤ ᱡᱚᱢᱟ᱾ ᱫᱚ ᱩᱱᱤ ᱜᱮ ᱡᱟᱦᱟᱸ ᱫᱚ᱾ ᱥᱚᱯᱷᱚᱞ ᱡᱚᱢ ᱪᱮᱫ? ᱟᱨᱚ ᱢᱟ ᱞᱟᱹᱭ ᱠᱚᱢ ᱡᱟ ᱦᱳᱭ᱾ ᱨᱮᱴᱚ ᱡᱟᱜᱟᱲ ᱞᱚ ᱤᱭᱟᱹ ᱡᱚᱢᱟᱞᱟᱝ, ᱚᱱᱟ ᱠᱚᱦᱚᱸ ᱞᱟᱹᱭ ᱢᱮ᱾ ᱤᱧ ᱫᱚ ᱪᱮᱫ ᱦᱚᱸ ᱵᱟᱹᱧ ᱵᱟᱲᱟᱭᱟ ᱚᱱᱟ ᱠᱚᱫᱚ᱾ ᱪᱮᱫ ᱦᱚᱸ ᱵᱟᱹᱧ ᱵᱟᱲᱟᱭᱟ᱾ ᱟᱹᱰᱤ ᱢᱚᱱ ᱤᱪᱪᱷᱟᱹᱢ ᱫᱟᱞᱮ ᱠᱟᱱᱟ, ᱢᱤᱫ ᱫᱚ, ᱢᱤᱫ ᱫᱚ ᱫᱟᱞ ᱠᱟᱱᱟ, ᱦᱮᱸ, ᱞᱩᱛᱩᱨ ᱠᱚ ᱯᱟᱴ ᱪᱩᱣᱟ ᱛᱤᱧ ᱦᱟᱯᱮ, ᱦᱟᱯᱮ᱾ ᱨᱟᱥᱮ ᱠᱟᱛᱮᱧ ᱡᱚᱢ ᱛᱟᱭᱟ, ᱵᱟᱲᱟᱭᱟᱢ? ᱦᱟᱛ ᱟᱞᱚᱢ ᱮᱢᱟ ᱤᱧᱤᱡ ᱜᱤᱫᱽᱨᱟᱹ ᱪᱮᱛᱟᱱ ᱨᱮ᱾ ᱤᱧᱤᱡ ᱜᱤᱫᱽᱨᱟᱹ ᱪᱮᱛᱟᱱ ᱨᱮ ᱦᱟᱛ ᱪᱤᱠᱟᱹᱛᱮᱢ ᱮᱢ ᱠᱮᱜᱼᱟ, ᱦᱮᱸ? ᱦᱮᱸ? ᱟᱢ ᱵᱟᱢ ᱫᱳᱥ ᱫᱟᱲᱮᱭᱟᱹᱧᱟ, ᱵᱩᱡᱷᱟᱹᱣ ᱥᱮ? ᱟᱨ ᱤᱭᱟᱹ ᱠᱚ, ᱵᱤᱭᱟᱨ ᱠᱚ ᱧᱩ ᱠᱚᱭ ᱞᱟᱹᱭ ᱠᱟᱜ᱾ ᱱᱩᱭ ᱜᱮ ᱵᱟᱞᱮ᱾ ᱱᱟ, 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 ᱟᱲᱟᱜ ᱫᱮ, ᱟᱲᱟᱜ ᱫᱮ, ᱜᱚᱡ ᱠᱮᱫ ᱛᱤᱧᱟᱹᱭ ᱜᱤᱫᱽᱨᱟᱹ ᱫᱚ᱾ ᱯᱚᱥᱲᱟ ᱜᱮᱵᱤᱱ ᱵᱩᱡᱷᱟᱹᱣ ᱠᱟᱱᱟ, ᱤᱧ ᱦᱚᱸ ᱯᱚᱥᱲᱟ, ᱦᱮᱸ? ᱛᱮᱦᱮᱧ ᱠᱷᱚᱡ ᱤᱧ ᱞᱟᱹᱭ ᱠᱮᱜᱼᱟ, ᱟᱢᱤᱡ ᱜᱤᱫᱽᱨᱟᱹ ᱥᱟᱞᱟᱜ ᱤᱧᱤᱡ ᱜᱤᱫᱽᱨᱟᱹ ᱵᱟᱭ ᱜᱟᱛᱮᱜᱼᱟ᱾ ᱵᱟᱭ ᱜᱟᱛᱮᱜᱼᱟ, ᱤᱧ ᱦᱚᱸᱧ ᱞᱟᱹᱭ ᱠᱮᱜᱼᱟ, ᱮ ᱵᱟᱹᱵᱩ, ᱱᱩᱭ ᱥᱟᱞᱟᱜ ᱟᱞᱚᱢ ᱜᱟᱛᱮᱜᱼᱟ᱾ ᱟᱢ ᱟᱞᱚᱢ ᱢᱮᱛᱟᱭᱟ ᱦᱮᱞᱟ ᱤᱧ ᱥᱟᱞᱟᱜ᱾ ᱤᱧ ᱦᱚᱸ ᱤᱧ ᱥᱟᱞᱟᱜ ᱟᱞᱚᱢ ᱜᱟᱛᱮᱜᱼᱟ᱾ ᱟᱨ ᱚᱱᱟ ᱢᱚᱴᱚᱨ ᱥᱟᱭᱠᱮᱞ ᱛᱮ ᱰᱤᱭᱩᱴᱤ ᱵᱟᱹᱧ ᱤᱫᱤ ᱢᱮᱭᱟ᱾ ᱟᱞᱚᱢ ᱤᱫᱤᱧᱟ, ᱟᱢ ᱮᱠᱞᱟ ᱜᱮ ᱟᱹᱛᱩ ᱨᱮᱫᱚ ᱢᱚᱴᱚᱨ ᱥᱟᱭᱠᱮᱞ ᱟᱹᱞᱤᱧ ᱠᱟᱱᱟ ᱵᱟᱹᱧ ᱢᱮᱥᱟ ᱢᱮᱭᱟ ᱤᱧ ᱦᱚᱸ᱾ ᱤᱧ ᱦᱚᱸ ᱵᱩᱡᱷᱟᱹᱣ ᱠᱮᱜᱼᱟ? ᱚᱱᱟ ᱵᱟᱹᱞᱤ ᱨᱮ ᱮᱱᱮᱡ ᱟᱹᱞᱤᱧᱟᱜ ᱰᱷᱤᱯᱟᱹ ᱥᱮᱱ ᱦᱚᱸ ᱟᱞᱚᱢ ᱤᱫᱤᱭᱟ᱾ ᱪᱮᱫᱟᱜ ᱵᱟᱹᱞᱤᱧ ᱪᱟᱞᱟᱜᱼᱟ? ᱥᱚᱲᱚᱠ ᱚᱱᱠᱟ ᱛᱮᱜᱮ ᱪᱟᱞᱟᱜ ᱟᱞᱮᱭᱟᱜ ᱫᱚᱠᱟᱱ ᱥᱮᱱ ᱟᱞᱚᱢ ᱦᱤᱡᱩᱜᱼᱟ᱾ ᱵᱟᱢ ᱮᱴᱮᱫ ᱮᱥᱮᱫ ᱴᱷᱤᱠ ᱜᱮᱭᱟ, ᱟᱞᱮᱭᱟᱜ ᱪᱷᱟᱴᱠᱟ ᱛᱮ ᱯᱟᱨᱚᱢ ᱢᱮ, ᱴᱩᱴᱤ ᱢᱮ ᱟᱞᱮᱭᱟᱜ ᱪᱷᱟᱴᱠᱟ ᱛᱮ᱾ ᱴᱷᱤᱠ ᱜᱮᱭᱟ, ᱴᱷᱤᱠ ᱜᱮᱭᱟ ᱵᱟᱹᱵᱩ, ᱴᱩᱴᱤ ᱫᱮ, ᱴᱩᱴᱤ ᱥᱮ ᱛᱤ ᱠᱚ ᱡᱮ ᱥᱟᱵᱟᱜ ᱠᱷᱟᱹᱰᱭᱟᱹ ᱠᱟᱜ ᱛᱟᱢᱟ᱾ ᱦᱚᱸ, ᱟᱫᱚᱢ ᱥᱟᱵᱟᱜ ᱠᱷᱟᱹᱰᱭᱟᱹ, ᱱᱩᱭ ᱴᱟᱠᱟ ᱠᱚ ᱡᱟᱸᱜᱟᱧ ᱥᱟᱵᱟᱜ ᱠᱷᱟᱹᱰᱨᱟᱹᱭ ᱛᱮ ᱱᱚᱝᱠᱟᱧ ᱦᱩᱨᱞᱟᱹ ᱟᱹᱪᱩᱨᱟ᱾ ᱟᱪᱪᱷᱟ, ᱩᱱᱟᱹᱜ ᱦᱩᱨᱞᱟᱹ᱾ ᱪᱟᱞᱟᱜ ᱵᱤᱱ ᱞᱚᱜᱚᱱ, ᱟᱞᱮ ᱚᱲᱟᱜ ᱠᱷᱚᱱ ᱪᱟᱞᱟᱜ ᱵᱤᱱ᱾ ᱱᱟᱰᱮ ᱨᱮᱡᱚᱨ ᱧᱮᱞ ᱠᱤᱱ ᱦᱮᱡ ᱟᱠᱟᱱᱟ, ᱯᱷᱳᱱ ᱦᱚᱸ ᱵᱟᱝ ᱥᱮᱛᱟ ᱪᱟᱞᱟᱜ ᱠᱟᱱᱟᱞᱤᱧ᱾ ᱥᱮᱛᱟᱭ ᱢᱮᱛᱟᱜ ᱞᱟᱝᱟ᱾ ᱪᱟᱞᱟᱜ ᱵᱤᱱ ᱫᱩ᱾ ᱟᱹᱞᱤᱧᱟᱜ ᱫᱚ ᱵᱟᱝᱟ, ᱚᱲᱟᱜ ᱫᱚ ᱵᱟᱹᱱᱩᱜ, ᱟᱹᱞᱤᱧᱟᱜ ᱚᱲᱟᱜ ᱫᱚ ᱵᱟᱹᱱᱩᱜ᱾ ᱦᱮᱱᱟᱜ ᱛᱟᱵᱤᱱ ᱠᱷᱟᱱ ᱱᱚᱰᱮ ᱫᱚ ᱪᱮᱫᱟᱜ ᱵᱤᱱ ᱫᱟᱹᱲ ᱥᱮᱛᱟ ᱞᱮᱠᱟᱞᱤᱧ ᱫᱟᱹᱲ ᱦᱮᱡ ᱟᱠᱟᱱᱟ᱾ ᱚᱲᱟᱜ ᱫᱚ ᱵᱟᱹᱱᱩᱜ ᱛᱟᱹᱞᱤᱧᱟ᱾ ᱪᱟᱞᱟᱜ ᱠᱟᱱᱟᱞᱤᱧ᱾ ᱟᱫᱚ ᱱᱚᱰᱮ ᱪᱮᱫ ᱠᱷᱟᱹᱛᱤᱨ ᱵᱤᱱ ᱫᱟᱹᱲ ᱦᱮᱡ ᱟᱠᱟᱱᱟ? ᱟᱞᱟᱝᱟᱜ ᱡᱮᱢᱚᱱ ᱢᱳᱵᱟᱭᱤᱞ ᱵᱟᱹᱱᱩᱜ᱾ ᱦᱚᱸ, ᱢᱳᱵᱟᱭᱤᱞ ᱦᱳᱭ, ᱵᱟᱹᱱᱩᱜ᱾ ᱢᱮᱱᱟᱜ ᱛᱟᱵᱤᱱ ᱠᱷᱟᱹᱛᱤᱨ ᱜᱮᱵᱤᱱ ᱫᱟᱹᱲ ᱦᱮᱡ ᱟᱠᱟᱱᱟ᱾ ᱟᱫᱚ ᱥᱩᱠᱨᱤ ᱡᱚᱛᱚ ᱭᱟ, ᱟᱢ ᱫᱚ ᱚᱠᱟ ᱵᱟᱹᱵᱩᱧ ᱨᱟᱹᱜᱤᱜ ᱠᱟᱱᱟ, ᱵᱟᱱᱫᱩᱠᱤᱧ ᱩᱰᱩᱠᱟ᱾ ᱯᱩᱞᱤᱥ ᱠᱟᱹᱱᱟᱹᱧ, ᱯᱩᱞᱤᱥ᱾ ᱪᱟᱞᱟᱜ ᱵᱤᱱ ᱫᱚ, ᱪᱟᱞᱟᱜ ᱵᱤᱱ᱾ ᱱᱚᱰᱮ ᱫᱚ ᱵᱟᱢ ᱫᱮᱠᱷᱟᱣ ᱫᱟ, ᱵᱩᱡᱷᱟᱹᱣ ᱠᱮᱜᱼᱟ? ᱪᱟᱞᱟᱜ ᱵᱤᱱ ᱫᱚ᱾ ᱪᱟᱞᱟᱜ ᱢᱮ ᱫᱩ᱾ ᱪᱮᱫ ᱟᱹᱞᱤᱧ ᱥᱮᱛᱟ ᱠᱟᱱᱟᱞᱤᱧ? ᱪᱟᱞᱟᱜ ᱢᱮ᱾ ᱤᱧ ᱥᱮ ᱟᱞᱚᱢ ᱜᱟᱛᱮᱜᱼᱟ, ᱜᱟᱯᱟ ᱠᱷᱚᱱ᱾ ᱥᱮᱛᱟ ᱠᱩᱲᱤ ᱦᱚᱯᱚᱱ ᱢᱮᱱᱛᱮ ᱱᱚᱰᱮ ᱜᱤᱧ ᱢᱩᱨᱩᱠ ᱠᱷᱚᱞᱤᱧ ᱧᱮᱞ ᱦᱚᱪᱚ ᱠᱟᱱᱟ᱾ ᱤᱧ ᱫᱚ ᱯᱩᱞᱤᱥ ᱠᱟᱱᱟ ᱢᱮᱱᱛᱮ ᱜᱮ ᱤᱡᱽᱡᱚᱛ ᱧᱟᱢ ᱠᱟᱱᱟᱧ, ᱵᱩᱡᱷᱟᱹᱣ ᱠᱮᱜᱼᱟᱢ? ᱡᱚᱴᱟᱣ ᱠᱟᱱᱟ ᱢᱮᱱᱛᱮ ᱫᱮᱠ ᱡᱮ᱾ ᱪᱟᱞᱟᱜ ᱵᱤᱱ ᱫᱩ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱵᱚᱰᱤ ᱵᱟᱢ ᱧᱮᱞᱮᱫ ᱟᱨ ᱛᱚᱵᱮ ᱡᱮ ᱡᱚᱴᱟᱣ ᱠᱟᱱᱟ ᱢᱮᱱᱛᱮ ᱟᱢ ᱠᱟᱱᱟ ᱡᱮ ᱪᱷᱩᱨᱤᱭᱟᱢ ᱚᱞᱮᱫ ᱠᱟᱱᱟ, ᱵᱟᱲᱟᱭᱟᱢ? ᱮᱭ, ᱯᱩᱞᱤᱥ᱾ ᱯᱩᱞᱤᱥ? ᱯᱩᱞᱤᱥ᱾ ᱱᱚᱰᱮ ᱵᱚᱛᱚᱨ ᱦᱚᱪᱚᱭ ᱠᱟᱱᱟ ᱦᱚᱯᱚᱱ ᱤᱧ ᱵᱟᱝ? ᱵᱩᱡᱷᱟᱹᱣ᱾ ᱱᱤᱡᱮ ᱫᱚ ᱵᱚᱫᱢᱟᱥ᱾ ᱱᱤᱡᱮ ᱵᱚᱫᱢᱟᱥ᱾ ᱴᱷᱩᱠ ᱩᱛᱟᱹᱨ ᱠᱚ ᱵᱟᱝ ᱵᱟᱵᱟ᱾ ᱚᱠᱟ ᱞᱮᱠᱟ ᱠᱚ ᱵᱷᱟᱵᱮ? ᱥᱤᱫᱷᱟᱹ ᱡᱤᱦᱚᱞ ᱨᱮ᱾ ᱟᱢ ᱵᱟᱵᱟ ᱵᱟᱹᱧ ᱵᱚᱛᱚᱨᱟᱭ ᱧᱮᱞᱟᱢ? ᱪᱷᱩᱨᱤ ᱦᱚᱸ ᱵᱟᱱᱫᱩᱠ ᱢᱮᱱᱟᱜᱼᱟ, ᱪᱮᱫ ᱭᱟ? ᱟᱞᱮ ᱚᱲᱟᱜ ᱨᱮ ᱢᱮᱱᱟᱢᱟ ᱱᱤᱛᱚᱜ ᱫᱚ᱾ ᱟᱢ ᱵᱟᱵᱟ ᱛᱮ ᱱᱚᱰᱮᱢ ᱫᱮᱠᱷᱟᱭᱮᱫ ᱛᱟᱢᱟ᱾ ᱟᱢ ᱱᱤᱡᱮᱢ ᱵᱟᱱᱫᱩᱠ ᱡᱚᱝᱟᱜ ᱟᱞᱮ ᱚᱲᱟᱜ ᱨᱮ ᱢᱮᱱᱟᱜ ᱢᱮᱭᱟ ᱱᱤᱛᱚᱜ ᱫᱚ, ᱟᱯᱲᱟ ᱨᱮᱫᱚ ᱵᱟᱝ ᱜᱮ᱾ ᱦᱳᱭ ᱭᱟ᱾ ᱟᱞᱮ ᱚᱲᱟᱜ ᱦᱚᱸ ᱱᱚᱝᱠᱟᱱ ᱜᱮᱭᱟ, ᱪᱟᱞᱟᱜ ᱜᱮ ᱴᱩᱴᱤ ᱵᱤᱱᱟᱹ ᱵᱟᱹᱴᱩᱭ ᱛᱮ ᱚᱲᱟᱜ ᱨᱮ᱾ ᱟᱪᱪᱷᱟ, ᱵᱟᱹᱴᱩᱭ ᱛᱮ, ᱩᱰᱤ ᱴᱩᱴᱤ ᱚᱰᱚᱠᱚᱜ ᱠᱟᱱ ᱛᱟᱵᱤᱱᱟ᱾ ᱟᱨ ᱛᱚᱵᱮ ᱡᱮ? ᱦᱚᱸ, ᱠᱚᱢ ᱟᱫᱚ ᱴᱩᱴᱤ, ᱠᱚᱢ᱾ ᱱᱩᱠᱤᱱ ᱢᱤᱫᱴᱟᱝ ᱤᱧᱡᱮᱠᱥᱚᱱ ᱡᱩᱫᱤ ᱵᱟᱹᱧ ᱯᱟᱹᱴᱤ ᱟᱠᱟᱫ ᱵᱮᱱᱟ, ᱦᱮᱸ᱾ ᱱᱚᱰᱮ ᱜᱮ ᱯᱟᱜᱽᱞᱟ ᱥᱮᱛᱟ ᱞᱮᱠᱟ ᱵᱮᱱ ᱟᱹᱪᱩᱨᱚᱜᱼᱟ, ᱵᱩᱡᱷᱟᱹᱣ ᱠᱮᱫᱟ? ᱮᱭ, ᱪᱮᱫ ᱮ ᱞᱟᱹᱭᱟ? ᱪᱟᱞᱟᱜ ᱠᱷᱟᱱ ᱪᱟᱞᱟᱜ ᱵᱮᱱ, ᱵᱟᱠᱷᱟᱱ ᱟᱞᱮᱭᱟᱜ ᱠᱩᱰᱟᱹᱢ ᱥᱮᱫ ᱨᱮᱵᱤᱱ ᱯᱟᱜᱽᱞᱟ ᱥᱮᱛᱟ? ᱟᱹᱞᱤᱧ ᱯᱟᱜᱽᱞᱟ ᱥᱮᱛᱟ? ᱚᱠᱟᱛᱮᱢ ᱪᱟᱞᱟᱜ ᱠᱟᱱᱟ ᱚᱱᱛᱮ ᱫᱚ? ᱦᱮᱸ᱾ ᱟᱢ ᱚᱲᱟᱜ ᱵᱷᱤᱛᱤᱨ ᱥᱮᱫ ᱪᱟᱞᱟᱜ ᱢᱮ ᱫᱩ᱾ ᱵᱚᱫᱢᱟᱥ ᱪᱟᱞᱟᱣ ᱵᱤᱱ᱾ ᱨᱚᱲ ᱠᱟᱛᱮ᱾ ᱦᱮᱡ᱾ ᱞᱟᱜᱮ ᱪᱟᱞᱟᱜ ᱢᱮ ᱫᱩ᱾ ᱤᱧᱡᱮᱠᱥᱚᱱ ᱠᱤᱱ ᱜᱮᱫ, ᱱᱚᱰᱮ ᱜᱮᱫ ᱜᱮᱫ᱾ ᱛᱷᱩᱭ ᱢᱮ ᱢᱤᱫ ᱫᱷᱟᱣ ᱜᱟᱱ᱾ ᱞᱟᱴᱷᱟ ᱨᱩᱣᱟᱹᱲ ᱟᱵᱤᱱ ᱵᱟᱲᱟᱭᱟ ᱵᱤᱱ ᱥᱮ ᱛᱷᱩᱭ ᱟᱵᱤᱱ ᱱᱚᱰᱮ᱾ ᱱᱚᱰᱮ ᱠᱤᱱ ᱟᱯᱮᱭᱟᱜ ᱨᱟᱪᱟ ᱨᱮ ᱪᱟᱞᱟᱣ ᱠᱟᱛᱮ ᱛᱷᱩᱭ ᱵᱤᱱ, ᱵᱚᱫᱢᱟᱥ ᱠᱟᱹᱦᱤ ᱠᱟ᱾ ᱧᱤᱫᱟᱹ ᱦᱮᱡ ᱠᱟᱛᱮ ᱱᱟᱦᱟᱜ ᱫᱩᱣᱟᱹᱨᱤᱧ ᱤᱡ ᱦᱚᱴᱚ ᱠᱟᱜᱼᱟ᱾